Jungle. Audio Jungle. ᱡᱚᱦᱟᱨ ᱜᱮ ᱥᱟᱱᱟᱢ ᱠᱚ᱾ ᱛᱮᱦᱮᱧ ᱫᱚ ᱱᱚᱜᱼᱚᱭ ᱟᱠᱟᱥᱵᱟᱱᱤ ᱵᱷᱚᱵᱚᱱ ᱦᱮᱡ ᱦᱩᱭ ᱟᱠᱟᱱᱟ᱾ ᱟᱠᱟᱥᱵᱟᱱᱤ ᱠᱳᱞᱠᱟᱛᱟ, ᱡᱟᱦᱟᱸᱭ ᱫᱚᱵᱚᱱ ᱟᱸᱡᱚᱢ ᱟᱠᱟᱫ ᱜᱮᱭᱟ ᱥᱟᱱᱟᱢ ᱠᱚᱜᱮ, ᱱᱚᱣᱟ ᱨᱮᱰᱤᱭᱳ ᱨᱮ ᱡᱟᱦᱟᱸ ᱥᱟᱱᱛᱟᱲᱤ ᱟᱠᱷᱲᱟ ᱩᱪᱷᱟᱹᱱᱚᱜᱼᱟ, ᱠᱷᱚᱵᱚᱨ ᱠᱚ ᱩᱪᱷᱟᱹᱱᱚᱜᱼᱟ, ᱥᱮᱨᱮᱧ ᱠᱚ ᱩᱪᱷᱟᱹᱱᱚᱜᱼᱟ, ᱚᱸᱰᱮ ᱜᱮ ᱛᱮᱦᱮᱧ ᱦᱮᱡ ᱦᱩᱭ ᱟᱠᱟᱱᱟ᱾ ᱟᱨ ᱱᱚᱰᱮ ᱛᱮᱦᱮᱧ ᱫᱚ ᱱᱚᱣᱟ ᱥᱟᱱᱛᱟᱲᱤ ᱟᱠᱷᱲᱟ ᱨᱮ 50 ᱥᱮᱨᱢᱟ ᱯᱩᱨᱟᱹᱣ ᱠᱚ ᱞᱟᱥᱟᱬᱦᱮᱫ ᱛᱮᱠᱚ ᱢᱟᱱᱟᱣ ᱠᱮᱜᱼᱟ᱾ ᱚᱱᱟ ᱟᱠᱷᱲᱟ ᱨᱮ ᱚᱠᱚᱭ ᱠᱚ ᱛᱮᱦᱮᱧᱟᱜ ᱞᱟᱭᱤᱵᱷ ᱨᱮᱠᱚ ᱛᱟᱦᱮᱸ ᱠᱟᱱᱟ, ᱩᱱᱠᱩ ᱱᱚᱰᱮ ᱵᱚᱱ ᱠᱩᱞᱤ ᱠᱮᱫ ᱠᱚᱣᱟ, ᱪᱮᱫ ᱠᱚᱠᱚ ᱜᱟᱞᱢᱟᱨᱟᱣ ᱠᱮᱜᱼᱟ, ᱪᱮᱫ ᱠᱚ ᱵᱟᱝ ᱠᱚ ᱜᱟᱞᱢᱟᱨᱟᱣ ᱠᱮᱜᱼᱟ, ᱚᱱᱟᱜᱮ ᱱᱚᱰᱮ ᱵᱚᱱ ᱠᱩᱞᱤ ᱠᱮᱫ ᱠᱚᱣᱟ᱾ ᱫᱮᱞᱟ ᱮᱱᱠᱷᱟᱱ ᱩᱱᱠᱩᱣᱟᱜ ᱠᱩᱯᱩᱞᱤ ᱨᱚᱯᱚᱲ ᱜᱮᱵᱚᱱ ᱟᱸᱡᱚᱢᱟ, ᱪᱮᱫ ᱠᱚ ᱚᱸᱰᱮ ᱠᱚ ᱜᱟᱞᱢᱟᱨᱟᱣ ᱠᱮᱜᱼᱟ, ᱚᱱᱟ ᱜᱮᱵᱚᱱ ᱟᱸᱡᱚᱢᱟ, ᱟᱨ ᱪᱮᱫ ᱠᱚ ᱟᱱᱟᱴ ᱠᱚ ᱢᱮᱱᱟᱜᱼᱟ ᱨᱮᱰᱤᱭᱳ ᱥᱟᱱᱛᱟᱲᱤ ᱟᱠᱷᱲᱟ ᱨᱮ᱾ ᱢᱟ ᱮᱱᱠᱷᱟᱱ ᱥᱟᱱᱟᱢ ᱠᱚᱜᱮ ᱟᱸᱡᱚᱢ ᱛᱟᱵᱚᱱ ᱯᱮ᱾ ᱫᱟᱫᱟ, ᱛᱟᱦᱚᱞᱮ ᱟᱢ ᱱᱚᱜᱼᱚᱭ ᱡᱮ ᱱᱚᱣᱟ ᱟᱠᱟᱥᱵᱟᱬᱤ ᱨᱮᱢ ᱦᱮᱡ ᱮᱱᱟ, ᱦᱳᱭ᱾ ᱱᱚᱰᱮ ᱟᱯᱮᱭᱟᱜ 50 ᱵᱚᱪᱷᱚᱨ ᱟᱸᱡᱚᱢ ᱠᱤᱫᱟᱹᱧ ᱯᱩᱨᱚᱱ ᱮᱱ ᱛᱟᱯᱮᱭᱟ, ᱛᱚ ᱱᱚᱣᱟ ᱫᱚ ᱪᱮᱫ ᱠᱷᱟᱹᱛᱤᱨ ᱠᱚ ᱦᱚᱦᱚᱣᱟᱫ ᱯᱮ ᱛᱟᱦᱮᱸᱫ ᱟᱯᱮ ᱱᱚᱰᱮ, ᱪᱮᱫ ᱦᱚᱛᱮ ᱛᱮ? ᱢᱟᱱᱮ ᱪᱮᱫ ᱠᱟ ᱯᱮ ᱥᱟᱡ ᱥᱟᱯᱲᱟᱣ ᱥᱮ ᱪᱮᱫ ᱠᱟ ᱯᱮ ᱥᱟᱯᱲᱟᱣ ᱞᱮᱱᱟ ᱱᱚᱰᱮ? ᱱᱚᱰᱮ ᱫᱚᱠᱚ ᱦᱚᱦᱚᱣᱟᱫ ᱞᱮ ᱛᱟᱦᱮᱸᱫ ᱡᱮ ᱱᱚᱣᱟ ᱥᱟᱱᱛᱟᱲᱤ ᱟᱠᱷᱲᱟ, ᱠᱳᱞᱠᱟᱛᱟ ᱟᱠᱟᱥᱵᱟᱱᱤ ᱨᱮᱭᱟᱜ ᱡᱟᱦᱟᱸ ᱥᱟᱱᱛᱟᱲᱤ ᱟᱠᱷᱲᱟ 50 ᱥᱮᱨᱢᱟ ᱯᱩᱨᱟᱹᱣ ᱮᱱᱟ, ᱚᱱᱟ ᱩᱭᱦᱟᱹᱨ ᱛᱮ ᱛᱤᱦᱤᱧ ᱫᱚ ᱢᱤᱫᱴᱟᱝ ᱡᱩᱫᱟᱹ, ᱢᱮᱱ ᱜᱟᱱᱚᱜᱼᱟ, ᱥᱯᱮᱥᱟᱞ ᱟᱠᱷᱲᱟ ᱠᱚ ᱥᱟᱯᱲᱟᱣ ᱞᱮᱫᱟ᱾ ᱛᱮᱦᱮᱧ 2ᱴᱟ ᱠᱷᱚᱱ ᱪᱟᱞᱟᱜ ᱠᱟᱱᱟ, ᱱᱤᱛᱚᱜ ᱦᱚᱸ ᱪᱟᱞᱟᱜ ᱠᱟᱱᱟ, 4:30ᱴᱟ ᱫᱷᱟᱹᱨᱤᱡ ᱯᱨᱳᱜᱨᱟᱢ ᱪᱟᱞᱟᱜᱼᱟ᱾ ᱟᱞᱮᱭᱟᱜ ᱱᱚᱝᱠᱟ, ᱟᱞᱮ ᱞᱮ ᱛᱟᱦᱮᱸ ᱠᱟᱱᱟ ᱛᱩᱨᱩᱭ ᱦᱚᱲ, ᱮᱭᱟᱭ ᱦᱚᱲ ᱞᱮᱠᱟᱞᱮ ᱛᱟᱦᱮᱸ ᱠᱟᱱᱟ᱾ ᱟᱫᱚ ᱱᱚᱣᱟ ᱟᱠᱷᱲᱟ ᱪᱮᱛᱟᱱ ᱨᱮᱜᱮ ᱟᱞᱮᱭᱟᱜ ᱜᱟᱞᱢᱟᱨᱟᱣ ᱛᱟᱦᱮᱸ ᱠᱟᱱᱟ ᱡᱮ ᱥᱟᱱᱛᱟᱲᱤ ᱟᱠᱷᱲᱟ ᱛᱤᱱ ᱫᱤᱱ ᱠᱷᱚᱱ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱪᱟᱞᱟᱜ ᱠᱟᱱ ᱛᱟᱦᱮᱸᱫ, ᱟᱨᱚ ᱡᱟᱦᱟᱸ ᱟᱹᱠᱷᱤᱨ ᱨᱮ ᱪᱮᱫ ᱞᱮᱠᱟ ᱪᱟᱞᱟᱜ ᱠᱟᱱᱟ, ᱜᱟᱭᱟᱱ ᱠᱚ ᱪᱮᱫ ᱞᱮᱠᱟ ᱦᱩᱭᱩᱜ ᱠᱟᱱᱟ, ᱠᱷᱚᱵᱚᱨ ᱯᱟᱲᱦᱟᱣ ᱠᱚ ᱪᱮᱫ ᱞᱮᱠᱟ ᱦᱩᱭᱩᱜ ᱠᱟᱱᱟ, ᱱᱚᱜᱼᱚ ᱱᱚᱣᱟ ᱠᱚ ᱪᱮᱛᱟᱱ ᱨᱮᱜᱮ ᱟᱞᱮ ᱫᱚ ᱢᱟᱱᱮ ᱠᱚ ᱜᱟᱞᱢᱟᱨᱟᱣ ᱦᱚᱪᱚ ᱟᱠᱟᱫ ᱞᱮᱭᱟ᱾ ᱛᱤᱦᱤᱧ ᱫᱚ ᱥᱟᱱᱛᱟᱲᱤ ᱟᱠᱷᱲᱟ ᱵᱟᱦᱨᱮ ᱫᱚ ᱜᱟᱞᱢᱟᱨᱟᱣ ᱵᱮᱥᱤ ᱫᱚ ᱵᱟᱝ ᱦᱩᱭ ᱞᱮᱱᱟ᱾ ᱚᱱᱟ ᱫᱚ ᱢᱮᱱ ᱞᱮᱫᱟ ᱠᱚ ᱡᱮ ᱥᱟᱱᱛᱟᱲᱤ ᱟᱠᱷᱲᱟ ᱪᱮᱛᱟᱱ ᱜᱮᱵᱚᱱ ᱜᱟᱞᱢᱟᱨᱟᱣᱟ ᱛᱮᱦᱮᱧ ᱫᱚ᱾ ᱚᱱᱟᱜᱮ ᱟᱫᱚ ᱟᱸᱡᱚᱢᱤᱭᱟᱹᱭ ᱛᱟᱦᱮᱸ ᱠᱟᱱᱟ, ᱠᱷᱚᱵᱚᱨᱤᱭᱟᱹᱭ ᱛᱟᱦᱮᱸ ᱠᱟᱱᱟ, ᱡᱩᱣᱟᱹᱱ ᱟᱠᱷᱲᱟ ᱨᱮᱱ ᱢᱤᱫᱴᱟᱝ ᱵᱟᱹᱵᱩ ᱜᱤᱫᱽᱨᱟᱹᱭ ᱛᱟᱦᱮᱸ ᱠᱟᱱᱟ, ᱤᱧᱤᱧ ᱛᱟᱦᱮᱸ ᱠᱟᱱᱟ, ᱟᱨ ᱥᱮᱨᱮᱧ ᱥᱤᱞᱯᱤ ᱦᱚᱸᱭ ᱛᱟᱦᱮᱸ ᱠᱟᱱᱟ, ᱟᱨ ᱟᱠᱷᱲᱟ ᱫᱚ ᱯᱚᱨᱤᱪᱟᱞᱚᱱᱟ ᱠᱮᱫᱟ ᱯᱚᱨᱤᱢᱚᱞ ᱦᱮᱢᱵᱨᱚᱢ᱾ ᱟᱫᱚ ᱱᱚᱣᱟ ᱠᱚ ᱱᱤᱭᱮ ᱛᱮᱞᱮ ᱜᱟᱞᱢᱟᱨᱟᱣ ᱠᱮᱫ ᱜᱮᱭᱟ ᱵᱷᱟᱞᱮ ᱜᱮ᱾ ᱛᱟᱦᱚᱞᱮ ᱟᱢᱟᱜ ᱫᱚ ᱪᱮᱫ, ᱢᱟᱱᱮ, ᱚᱠᱟᱴᱟᱜ ᱤᱭᱟᱹ ᱠᱟᱱᱟ? ᱢᱟᱱᱮ ᱪᱮᱫ ᱟᱢ ᱫᱚ ᱪᱮᱫ ᱠᱚᱢ ᱪᱮᱠᱟᱭ ᱛᱟᱦᱮᱸᱫ? ᱦᱮᱸ, ᱤᱧ ᱫᱚᱠᱚ ᱠᱩᱞᱤ ᱠᱟᱫᱤᱧᱟ, ᱤᱧ ᱫᱚ ᱚᱱᱚᱞᱤᱭᱟᱹ ᱠᱟᱹᱱᱟᱹᱧ᱾ ᱜᱟᱭᱟᱱ ᱦᱚᱧ ᱚᱞᱟ, ᱜᱟᱭᱟᱱ ᱦᱚᱧ ᱚᱵᱷᱤᱱᱚᱭᱟ, ᱠᱟᱹᱦᱱᱤᱧ ᱚᱞᱟ, ᱚᱱᱚᱬᱦᱮᱧ ᱚᱞᱟ, ᱥᱮᱨᱮᱧᱤᱧ ᱚᱞᱟ᱾ ᱟᱫᱚ ᱢᱮᱱ ᱠᱮᱫᱟ ᱠᱚ ᱡᱮ ᱥᱟᱶᱦᱮᱫ ᱪᱮᱛᱟᱱ ᱨᱮ ᱱᱚᱣᱟ ᱥᱟᱱᱛᱟᱲᱤ ᱟᱠᱷᱲᱟ ᱨᱮᱭᱟᱜ ᱚᱨᱥᱚᱝ ᱛᱤᱱᱟᱹᱜ ᱡᱳᱨ, ᱚᱵᱚᱫᱟᱱ ᱛᱤᱱᱟᱹᱜ, ᱞᱟᱹᱭ ᱠᱮᱫᱟᱹᱧ ᱚᱵᱚᱫᱟᱱ ᱫᱚ ᱢᱮᱱᱟᱜᱼᱟ᱾ ᱥᱟᱱᱛᱟᱲᱤ ᱟᱠᱷᱲᱟ ᱨᱮᱭᱟᱜ ᱚᱵᱚᱫᱟᱱ ᱱᱚᱣᱟ ᱫᱚ ᱚᱥᱤᱠᱟᱹᱨ ᱨᱮᱭᱟᱜ ᱫᱚ ᱵᱟᱝ ᱠᱟᱱᱟ, ᱟᱭᱢᱟ ᱜᱟᱱ ᱜᱮ ᱢᱮᱱᱟᱜᱼᱟ᱾ ᱱᱚᱣᱟ ᱥᱟᱱᱛᱟᱲᱤ ᱟᱠᱷᱲᱟ ᱦᱚᱛᱮᱡ ᱛᱮ ᱟᱭᱢᱟ ᱦᱚᱲ ᱠᱚ ᱨᱟᱠᱟᱵ ᱟᱠᱟᱱᱟ ᱚᱞ ᱚᱞᱛᱮ᱾ ᱤᱧ ᱫᱚ ᱵᱟᱹᱧ ᱢᱮᱱᱫᱟ ᱥᱤᱨᱡᱚᱱ ᱟᱠᱟᱱᱟ ᱠᱚ, ᱢᱟᱱᱮ ᱦᱟᱨᱟ ᱵᱩᱨᱩ ᱟᱠᱟᱱᱟ ᱠᱚ, ᱥᱩᱫᱷᱨᱟᱹᱣ ᱟᱠᱟᱱᱟ ᱠᱚ, ᱠᱟᱨᱮᱠᱥᱚᱱ ᱟᱠᱟᱱᱟ ᱠᱚ, ᱱᱚᱝᱠᱟ ᱠᱟᱛᱮ ᱠᱚ ᱞᱟᱦᱟ ᱪᱟᱞᱟᱣ ᱟᱠᱟᱱᱟ᱾ ᱟᱨ ᱤᱧ ᱫᱚ ᱜᱟᱭᱟᱱᱤᱧ ᱚᱞᱟ ᱟᱨ ᱜᱟᱭᱟᱱ ᱦᱚᱧ ᱠᱚᱨᱟᱣᱟ, ᱱᱚᱰᱮ ᱚᱵᱷᱤᱱᱚᱭᱟᱹᱧ᱾ ᱦᱮᱸ, ᱟᱫᱚ ᱛᱟᱦᱚᱞᱮ ᱤᱧ ᱟᱨ ᱢᱤᱫᱴᱟᱝ ᱤᱧ ᱠᱩᱞᱤ ᱢᱮᱭᱟ᱾ ᱚᱵᱷᱤᱱᱚᱭ ᱦᱚᱪᱚ ᱠᱤᱫᱤᱧᱟ ᱠᱚ, ᱜᱟᱭᱟᱱ ᱱᱤᱭᱮ ᱞᱟᱹᱭ ᱦᱚᱧ ᱞᱟᱹᱭ ᱠᱮᱫᱟ᱾ ᱦᱮᱸ, ᱟᱨ ᱢᱤᱫᱴᱟᱝ ᱤᱧ ᱠᱩᱞᱤᱭᱮᱫ ᱢᱮᱭᱟ᱾ ᱦᱮᱸ᱾ ᱱᱚᱰᱮ ᱟᱵᱚ ᱠᱳᱞᱠᱟᱛᱟ ᱱᱚᱣᱟ ᱥᱟᱱᱛᱟᱲᱤ ᱟᱠᱷᱲᱟ ᱡᱟᱦᱟᱸ ᱦᱩᱭᱩᱜ ᱠᱟᱱ ᱛᱟᱵᱚᱱᱟ ᱟᱠᱟᱥᱵᱟᱱᱤ ᱨᱮ, ᱱᱚᱰᱮ ᱛᱤᱱᱟᱹᱜ ᱜᱟᱱ ᱟᱢᱟᱜ ᱜᱟᱭᱟᱱ ᱩᱪᱷᱟᱹᱱ ᱟᱠᱟᱱᱟ? ᱤᱧᱟᱹᱜ ᱜᱟᱭᱟᱱ ᱩᱪᱷᱟᱹᱱ ᱟᱠᱟᱱᱟ, ᱳᱭ ᱛᱩᱨᱩᱭ ᱜᱚᱴᱟᱝ ᱜᱟᱱ ᱫᱚ ᱜᱟᱭᱟᱱ ᱦᱩᱭᱩᱜᱼᱟ, ᱤᱧᱟᱹᱜ ᱚᱞ ᱜᱟᱭᱟᱱ ᱩᱪᱷᱟᱹᱱ ᱟᱠᱟᱱᱟ᱾ ᱪᱮᱫ ᱪᱮᱫ? ᱟᱫᱚ ᱧᱩᱛᱩᱢ ᱡᱚᱛᱚ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱯᱳᱭᱞᱳ ᱫᱚ ᱦᱚᱭ ᱵᱷᱟᱱᱰᱚ ᱢᱤᱫᱴᱟᱝ ᱛᱟᱦᱮᱸ ᱠᱟᱱᱟ, ᱥᱟᱸᱜᱮ ᱜᱤᱫᱽᱨᱟᱹ ᱛᱟᱦᱮᱸ ᱠᱟᱱᱟ, ᱵᱳᱡᱷᱟ ᱢᱮᱱᱟᱜᱼᱟ, ᱦᱟᱢᱟᱞ ᱵᱳᱡᱷᱟ, ᱛᱟᱨᱯᱚᱨᱮ ᱨᱩᱥᱤᱠᱟ, ᱦᱮᱸ, ᱱᱚᱜᱼᱚ ᱱᱚᱝᱠᱟ, ᱟᱨ ᱪᱮᱫ ᱠᱚᱪᱚ ᱢᱮᱱᱟᱜᱼᱟ᱾ ᱱᱚᱣᱟ ᱠᱚᱧ ᱞᱟᱹᱭᱟᱫ ᱢᱮᱭᱟ᱾ ᱟᱨ ᱚᱵᱷᱤᱱᱚᱭ ᱠᱟᱹᱫᱟᱹᱧ ᱛᱚ ᱟᱭᱢᱟ ᱩᱛᱟᱹᱨ ᱯᱩᱛᱷᱤ ᱨᱮᱜᱮ᱾ ᱦᱟᱱᱟ ᱡᱚᱫᱩᱱᱟᱛᱷ ᱫᱟᱫᱟ ᱡᱚᱠᱷᱚᱱᱮ ᱛᱟᱦᱮᱸ ᱠᱟᱱᱟ, ᱡᱚᱫᱩᱱᱟᱛᱷ ᱴᱩᱰᱩ, ᱩᱱ ᱵᱤᱫᱟᱹᱞ ᱠᱷᱚᱱ ᱜᱤᱧ ᱚᱵᱷᱤᱱᱚᱭ ᱟᱹᱜᱩᱭᱮᱫᱟ᱾ ᱦᱮᱸ, ᱟᱭᱟᱜ ᱚᱞ ᱢᱤᱫᱴᱟᱝ ᱜᱟᱭᱟᱱ ᱛᱟᱦᱮᱸ ᱠᱟᱱᱟ ᱯᱳᱭᱞᱳ ᱠᱳᱞᱠᱟᱛᱟ ᱟᱠᱟᱥᱵᱟᱬᱤ, ᱩᱱ ᱠᱷᱚᱱᱤᱧ ᱚᱵᱷᱤᱱᱚᱭ ᱠᱮᱫᱟ᱾ ᱱᱤᱛᱚᱜ ᱫᱷᱟᱹᱨᱤᱡ ᱜᱤᱧ ᱚᱵᱷᱤᱱᱚᱭᱮᱫᱟ᱾ ᱚᱱᱟ ᱫᱚ 1981-82 ᱥᱟᱞ ᱛᱟᱭᱚᱢ ᱟᱫᱚ ᱞᱟᱜᱟᱛᱟᱨ ᱜᱤᱧ ᱚᱵᱷᱤᱱᱚᱭ ᱤᱫᱤᱭᱮᱫᱟ, ᱦᱚᱦᱚᱣᱟᱹᱧ ᱠᱟᱱ ᱜᱮᱭᱟ ᱠᱚ᱾ ᱟᱨ ᱱᱤᱛᱚᱜ ᱫᱚ ᱚᱠᱟ ᱞᱮᱠᱟᱢ ᱚᱵᱷᱤᱱᱚᱭᱮᱫᱼᱟ ᱥᱮ ᱵᱟᱝ ᱱᱤᱛᱚᱜ? ᱦᱮᱸ, ᱱᱤᱛᱚᱜ ᱛᱚ, ᱱᱤᱛᱚᱜ ᱟᱠᱟᱥᱵᱟᱬᱤ ᱨᱮ? ᱟᱠᱟᱥᱵᱟᱬᱤ ᱨᱮ, ᱦᱮᱸ᱾ ᱦᱮᱸ, ᱟᱠᱟᱥᱵᱟᱬᱤ ᱛᱚ ᱤᱧ ᱫᱚ ᱟᱹᱰᱤ ᱟᱹᱰᱤ ᱠᱟᱡᱟᱠ ᱤᱧ ᱚᱵᱷᱤᱱᱚᱭᱮᱫ ᱜᱮᱭᱟ᱾ ᱟᱹᱰᱤ ᱠᱟᱡᱟᱠ ᱤᱧ ᱚᱵᱷᱤᱱᱚᱭᱮᱫᱟ᱾ ᱚᱱᱟ ᱫᱚ ᱟᱨᱦᱚᱸ ᱠᱚ ᱞᱟᱹᱭ ᱯᱮ, ᱡᱟᱦᱟᱸᱭ ᱠᱚ ᱟᱸᱡᱚᱢ ᱮᱫᱟ, ᱱᱚᱰᱮ ᱦᱚᱸ ᱠᱷᱚᱵᱚᱨ ᱯᱮ ᱦᱟᱛᱟᱣ ᱫᱟᱲᱮᱭᱟᱜᱼᱟ᱾ ᱦᱮᱸ, ᱱᱚᱰᱮ ᱫᱚ ᱤᱧ ᱫᱚᱧ ᱟᱹᱰᱤ ᱜᱟᱭᱟᱱ ᱤᱭᱟᱹ ᱫᱚ ᱟᱹᱰᱤ ᱡᱳᱨ ᱜᱮ ᱡᱚᱲᱟᱣ ᱢᱤᱱᱟᱹᱧᱟ᱾ ᱟᱨ ᱠᱟᱹᱦᱱᱤ ᱠᱚ, ᱠᱟᱹᱦᱱᱤ ᱯᱟᱲᱦᱟᱣ ᱦᱚᱸ ᱠᱤᱪᱷᱩ ᱡᱟᱭᱜᱟ ᱠᱚ ᱦᱚᱦᱚᱣᱟᱫᱤᱧ ᱛᱟᱦᱮᱸᱫ, ᱠᱟᱹᱦᱱᱤ ᱦᱚᱸᱧ ᱚᱞ ᱜᱮᱭᱟ ᱛᱚ᱾ ᱚᱱᱟ ᱠᱚ ᱚᱱᱠᱟ ᱠᱟᱹᱢᱤ ᱦᱚᱨᱟ ᱪᱟᱞᱟᱜ ᱠᱟᱱ ᱜᱮᱭᱟ, ᱪᱟᱞᱟᱣ ᱫᱚ᱾ ᱵᱟᱝ, ᱧᱩᱛᱩᱢ ᱛᱟᱦᱚᱞᱮ, ᱧᱩᱛᱩᱢ, ᱟᱢᱟᱜ ᱧᱩᱛᱩᱢ? ᱤᱧᱟᱹᱜ ᱧᱩᱛᱩᱢ ᱫᱚ ᱜᱳᱣᱨ ᱪᱚᱱᱫᱨᱚ ᱢᱩᱨᱢᱩ᱾ ᱟᱨ ᱛᱟᱦᱮᱱ ᱫᱚ? ᱛᱟᱦᱮᱱ ᱫᱚ ᱫᱩᱨᱜᱟᱹᱯᱩᱨ ᱨᱤᱧ ᱛᱟᱦᱮᱱᱟ᱾ ᱟᱪᱪᱷᱟ, ᱫᱩᱨᱜᱟᱹᱯᱩᱨ ᱠᱷᱚᱱ ᱦᱮᱡ ᱦᱩᱭ ᱠᱟᱱᱟ ᱛᱚ? ᱦᱮᱸ, ᱫᱩᱨᱜᱟᱹᱯᱩᱨ ᱠᱷᱚᱱ ᱛᱮᱦᱤᱧ ᱫᱚᱧ ᱦᱮᱡ ᱟᱠᱟᱱᱟ ᱟᱠᱟᱥᱵᱟᱬᱤ ᱱᱚᱣᱟ ᱟᱠᱷᱲᱟ ᱠᱟᱹᱢᱤ ᱦᱚᱨᱟ ᱨᱮ ᱥᱮᱞᱮᱫ ᱞᱟᱹᱜᱤᱫ ᱛᱮ᱾ ᱦᱮᱸ᱾ ᱟᱭᱢᱟ ᱥᱟᱨᱦᱟᱣ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ᱾ ᱴᱷᱤᱠ ᱜᱮᱭᱟ, ᱢᱟ ᱥᱟᱨᱦᱟᱣ ᱜᱮ, ᱮᱱᱠᱷᱟᱱ ᱥᱟᱨᱦᱟᱣ ᱜᱮ᱾ ᱞᱟᱥᱟᱬᱦᱮᱫ ᱡᱚᱦᱟᱨ ᱞᱮ᱾ ᱦᱮᱸ, ᱡᱚᱦᱟᱨ, ᱡᱚᱦᱟᱨ, ᱡᱚᱦᱟᱨ᱾ ᱟᱯᱮ ᱱᱚᱝᱠᱟ ᱯᱮ ᱠᱟᱹᱢᱤ ᱠᱟᱱᱟ, ᱵᱮᱥ ᱛᱮ ᱛᱟᱦᱮᱱ ᱛᱟᱵᱚᱱ ᱯᱮ, ᱢᱚᱡᱽ ᱛᱮ ᱛᱟᱦᱮᱱ ᱯᱮ ᱢᱟ᱾ ᱦᱮᱸ, ᱟᱫᱚ ᱜᱟᱹᱰᱤ ᱥᱟᱵ ᱤᱧ ᱪᱟᱞᱟᱜᱼᱟ᱾ ᱦᱳᱭ, ᱟᱫᱚ ᱟᱞᱮ ᱫᱚᱞᱮ ᱠᱟᱹᱴᱤᱡ ᱞᱮ ᱠᱟᱹᱢᱤ ᱠᱟᱱᱟ ᱱᱚᱣᱟ ᱜᱮ, ᱟᱵᱚᱣᱟᱜ ᱡᱟᱦᱟᱸ ᱥᱚᱢᱟᱡᱽ ᱨᱮ ᱟᱹᱰᱤ ᱨᱚᱠᱚᱢ ᱟᱵᱚᱣᱟᱜ ᱞᱟᱭ ᱞᱟᱠᱪᱟᱨ ᱢᱮᱱᱟᱜ ᱛᱟᱵᱚᱱᱟ ᱛᱚ, ᱚᱱᱟ ᱠᱚ ᱥᱟᱵ ᱨᱟᱠᱟᱵ ᱞᱟᱹᱜᱤᱫ ᱜᱮ ᱟᱞᱮ ᱫᱚ ᱱᱚᱣᱟ ᱠᱚᱞᱮ ᱠᱟᱹᱢᱤ ᱠᱟᱱᱟ᱾ ᱴᱷᱤᱠ, ᱴᱷᱤᱠ, ᱴᱷᱤᱠ᱾ ᱱᱚᱣᱟ ᱦᱚᱸᱛᱚ ᱩᱪᱷᱟᱹᱱ ᱦᱚᱪᱚ᱾ ᱵᱟᱠᱷᱟᱱ ᱟᱯᱮ ᱦᱚᱸᱛᱚ ᱯᱮ ᱩᱪᱷᱟᱹᱱ ᱠᱟᱱᱟ, ᱟᱫᱚᱜᱼᱟ, ᱚᱱᱟ ᱠᱚ ᱥᱟᱵ ᱫᱚᱦᱚ ᱞᱟᱹᱜᱤᱫ ᱛᱮ ᱟᱞᱮ ᱞᱮ ᱠᱟᱹᱢᱤ ᱠᱟᱱ ᱛᱟᱵᱚᱱᱟ, ᱦᱮᱸ, ᱴᱷᱤᱠ, ᱡᱚᱛᱚ ᱴᱷᱤᱠ᱾ ᱫᱤᱱ ᱞᱮ ᱫᱟᱲᱮᱭᱟᱜᱼᱟ᱾ ᱦᱮᱸ, ᱟᱵᱚᱱᱟᱜ ᱱᱚᱣᱟ ᱥᱟᱱᱛᱟᱲᱤ ᱟᱠᱷᱲᱟ ᱦᱟᱱᱮ 1975 ᱥᱟᱞᱨᱮ 15 ᱟᱜᱚᱥᱴ ᱨᱮ ᱡᱮᱢᱚᱱ ᱮᱛᱚᱦᱚᱵ ᱞᱮᱱ ᱛᱟᱦᱮᱸᱫ, ᱟᱨ ᱧᱮᱞ ᱧᱮᱞ ᱛᱮ ᱱᱚᱜᱼᱚᱭ 50 ᱵᱚᱪᱷᱚᱨ ᱯᱩᱨᱟᱹᱣ ᱮᱱᱟ᱾ ᱛᱚ ᱚᱱᱟᱜᱮ ᱦᱩᱭᱩᱜ ᱠᱟᱱᱟ, ᱱᱚᱰᱮ ᱥᱴᱩᱰᱤᱭᱳ ᱨᱮ ᱞᱟᱭᱤᱵᱷ ᱯᱨᱳᱜᱨᱟᱢ ᱛᱟᱞᱟᱛᱮ ᱢᱤᱫᱴᱟᱝ ᱯᱨᱳᱜᱨᱟᱢ ᱥᱟᱯᱲᱟᱣ ᱟᱠᱟᱱᱟ ᱡᱮ 2 ᱜᱷᱚᱱᱴᱟ ᱨᱮᱱᱟᱜ᱾ ᱟᱨ ᱚᱱᱟ ᱥᱟᱶᱛᱮ ᱦᱩᱭᱩᱜ ᱠᱟᱱᱟ ᱥᱟᱱᱟᱢ ᱱᱚᱰᱮ ᱨᱮᱱ ᱚᱯᱷᱤᱥᱟᱨ ᱠᱚ ᱟᱛᱮᱫ ᱢᱤᱫᱴᱟᱝ ᱥᱮᱞᱤᱵᱨᱮᱴᱤᱝ ᱞᱮᱠᱟᱛᱮ ᱱᱚᱰᱮ ᱢᱤᱫᱴᱟᱝ ᱠᱮᱠ ᱦᱚᱸ ᱜᱮᱫ ᱦᱩᱭᱱᱟ ᱟᱨ ᱱᱮᱣᱛᱟ ᱯᱮᱲᱟ, ᱢᱟᱹᱱ ᱯᱮᱲᱟ ᱥᱮ ᱟᱨᱚ ᱟᱸᱡᱚᱢᱤᱭᱟᱹ ᱠᱚᱦᱚᱸ ᱠᱚ ᱛᱟᱦᱮᱸ ᱠᱟᱱᱟ᱾ ᱟᱫᱚ ᱚᱱᱟᱜᱮ ᱦᱩᱭᱩᱜ ᱠᱟᱱᱟ ᱛᱮᱦᱮᱧᱟᱜ ᱚᱠᱛᱚ ᱫᱚ ᱛᱟᱦᱮᱸ ᱠᱟᱱᱟ ᱟᱹᱰᱤ ᱧᱩᱢᱟᱱᱟᱜ, ᱡᱟᱦᱟᱸ ᱫᱚ ᱥᱚᱱᱮᱜᱚᱲ ᱦᱟᱥᱮᱞᱟᱝ ᱞᱮᱠᱟᱱ ᱢᱤᱫᱴᱟᱝ ᱡᱩᱜᱽ, ᱢᱟᱱᱮ ᱢᱤᱫᱴᱟᱝ ᱯᱟᱨᱚᱢᱮᱱᱟ ᱥᱮ ᱯᱟᱨᱚᱢᱮᱱᱟ᱾ ᱛᱚ ᱚᱱᱟᱜᱮ ᱦᱟᱯᱮᱱ ᱫᱤᱱ ᱨᱮ ᱡᱟᱛᱮ ᱟᱨᱚ ᱱᱚᱣᱟ ᱥᱟᱱᱛᱟᱲᱤ ᱟᱠᱷᱲᱟ ᱟᱨᱚ ᱡᱤᱭᱟᱹᱲ ᱛᱟᱦᱮᱸ ᱠᱚᱜ ᱢᱟ, ᱥᱨᱳᱛᱟ ᱥᱮ ᱟᱸᱡᱚᱢᱤᱭᱟᱹ ᱠᱚ ᱟᱨᱚ ᱠᱚ ᱟᱸᱡᱚᱢ ᱢᱟ, ᱦᱮᱸ, ᱱᱚᱣᱟ ᱛᱟᱞᱟᱛᱮ᱾ ᱟᱨ ᱱᱚᱰᱮ ᱠᱷᱚᱱ ᱡᱟᱦᱟᱸ ᱟᱭᱢᱟ ᱨᱚᱠᱚᱢ ᱟᱠᱷᱲᱟ ᱩᱪᱷᱟᱹᱱᱚᱜ ᱠᱟᱱᱟ, ᱱᱚᱰᱮ ᱫᱤᱱᱟᱹᱢ ᱦᱤᱞᱳᱜ 6:05 ᱥᱟᱱᱛᱟᱲᱤ ᱟᱠᱷᱲᱟ ᱢᱟ ᱩᱪᱷᱟᱹᱱᱚᱜ ᱠᱟᱱ ᱜᱮ, ᱚᱱᱟ ᱥᱟᱶ ᱥᱟᱶᱛᱮ ᱢᱚᱝᱜᱚᱞᱵᱟᱨ ᱟᱨ ᱥᱩᱠᱨᱚᱵᱟᱨ 2:30ᱴᱟ ᱠᱷᱚᱱᱟᱜ 3ᱴᱟ ᱯᱨᱳᱜᱨᱟᱢ ᱥᱟᱱᱛᱟᱲᱤ ᱟᱠᱷᱲᱟ ᱩᱪᱷᱟᱹᱱᱚᱜᱼᱟ᱾ ᱢᱳᱭᱛᱨᱤ ᱪᱮᱱᱮᱞ ᱨᱮ 12:30ᱴᱟ ᱠᱷᱚᱱᱟᱜ 1ᱴᱟ ᱱᱚᱰᱮ ᱩᱪᱷᱟᱹᱱᱚᱜ ᱠᱟᱱᱟ᱾ ᱟᱨ ᱦᱩᱭᱩᱜ ᱠᱟᱱᱟ, ᱱᱮᱛᱟᱨ ᱫᱚ ᱟᱨᱚ ᱥᱚᱱᱤᱵᱟᱨ, ᱯᱨᱚᱛᱛᱮᱠ ᱥᱚᱱᱤᱵᱟᱨ ᱦᱤᱞᱳᱜ 2:30ᱴᱟ ᱠᱷᱚᱱᱟᱜ 3ᱴᱟ ᱥᱟᱱᱛᱟᱲᱤ ᱟᱠᱷᱲᱟ ᱩᱪᱷᱟᱹᱱᱚᱜ ᱠᱟᱱᱟ᱾ ᱟᱨᱚ ᱜᱟᱭᱟᱱ ᱢᱟ ᱦᱩᱭᱩᱜ ᱠᱟᱱᱟ, ᱪᱟᱸᱫᱳ ᱨᱮᱭᱟᱜ ᱫᱚᱥᱟᱨ ᱟᱨ ᱯᱩᱱᱟᱜ ᱟᱨ ᱥᱚᱯᱛᱟᱦᱚ ᱨᱮ, ᱡᱟᱦᱟᱸ ᱫᱚ ᱥᱚᱱᱤᱵᱟᱨ ᱠᱟᱛᱮ 5:30 ᱵᱟᱡᱟᱜ ᱠᱷᱚᱱᱟᱜ ᱜᱟᱭᱟᱱ ᱩᱪᱷᱟᱹᱱᱚᱜ ᱠᱟᱱᱟ᱾ ᱛᱚ ᱦᱚᱸᱜᱼᱚ ᱱᱚᱝᱠᱟᱱ ᱩᱪᱷᱟᱹᱱᱚᱜ ᱠᱟᱱᱟ᱾ ᱟᱨᱚ ᱢᱤᱫᱴᱟᱝ ᱯᱨᱳᱜᱨᱟᱢ ᱦᱩᱭᱩᱜᱼᱟ ᱪᱟᱸᱫᱳ ᱨᱮ ᱢᱤᱫᱴᱟᱝ, ᱡᱟᱦᱟᱸ ᱫᱚ ᱢᱚᱱ ᱠᱤ ᱵᱟᱛ ᱥᱚᱨᱠᱟᱨᱟᱜ ᱯᱨᱳᱜᱨᱟᱢ᱾ ᱱᱚᱣᱟ ᱠᱚ ᱛᱟᱞᱟᱛᱮ ᱫᱤᱱᱟᱹᱢ ᱦᱤᱞᱳᱜ ᱱᱚᱝᱠᱟ ᱩᱪᱷᱟᱹᱱ ᱟᱠᱟ ᱪᱟᱞᱟᱣ ᱟᱠᱟᱱᱟ᱾ ᱟᱨᱚ ᱟᱪᱪᱷᱟ, ᱱᱚᱜᱼᱚ ᱱᱚᱧ ᱠᱩᱞᱤᱭᱮᱫ ᱢᱮᱭᱟ ᱟᱨᱦᱚᱸ, ᱱᱚᱜᱼᱚᱭ ᱡᱮ ᱥᱚᱱᱤᱵᱟᱨ ᱦᱤᱞᱳᱜ ᱡᱟᱦᱟᱸ ᱥᱟᱱᱛᱟᱲᱤ ᱟᱠᱷᱲᱟ ᱩᱪᱷᱟᱹᱱᱚᱜᱼᱟ, ᱱᱚᱣᱟ ᱠᱤ ᱞᱟᱭᱤᱵᱷ, ᱡᱟᱦᱟᱸ 2:30ᱴᱟ ᱠᱷᱚᱱ ᱩᱪᱷᱟᱹᱱᱚᱜᱼᱟ, ᱚᱱᱟ ᱠᱤ ᱞᱟᱭᱤᱵᱷ? ᱦᱮᱸ᱾ ᱥᱚᱨᱟᱥᱚᱨᱤ ᱚᱱᱟ ᱫᱚ? ᱦᱮᱸ, ᱥᱚᱨᱟᱥᱚᱨᱤ ᱚᱱᱟ ᱫᱚ ᱥᱚᱱᱤᱵᱟᱨ ᱦᱤᱞᱳᱜ ᱫᱚ ᱡᱟᱦᱟᱸ ᱩᱪᱷᱟᱹᱱᱚᱜ ᱠᱟᱱᱟ, ᱚᱱᱟ ᱫᱚ 2:30ᱴᱟ ᱠᱷᱚᱱᱟᱜ 3ᱴᱟ, ᱚᱱᱟ ᱫᱚ ᱦᱩᱭᱩᱜ ᱠᱟᱱᱟ ᱞᱟᱭᱤᱵᱷ ᱯᱨᱳᱜᱨᱟᱢ, ᱯᱷᱳᱱ ᱤᱱ ᱯᱨᱳᱜᱨᱟᱢ᱾ ᱟᱪᱪᱷᱟ᱾ ᱦᱮᱸ, ᱱᱚᱣᱟ ᱫᱚ ᱦᱩᱭᱩᱜ ᱠᱟᱱᱟ ᱯᱨᱳᱜᱨᱟᱢ ᱪᱟᱞᱟᱜᱼᱟ, ᱢᱤᱫᱴᱟᱝ ᱱᱮᱣᱛᱟ ᱯᱮᱲᱟᱭ ᱛᱟᱦᱮᱱᱟ, ᱩᱱᱤ ᱛᱟᱦᱮᱱᱟᱭ, ᱟᱨ ᱡᱟᱦᱟᱱᱟᱜ ᱵᱤᱥᱚᱭ ᱛᱮᱜᱮ ᱢᱤᱫᱴᱟᱝ ᱦᱩᱭᱩᱜᱼᱟ, ᱮᱰᱩᱠᱮᱥᱚᱱ ᱨᱮᱱᱟᱜ ᱯᱟᱨᱯᱟᱥ ᱦᱩᱭ ᱫᱟᱲᱮᱭᱟᱜᱼᱟ, ᱟᱨ ᱢᱮᱰᱤᱠᱮᱞ ᱨᱮᱱᱟᱜ ᱥᱟᱵᱡᱮᱠᱴ ᱦᱩᱭ ᱫᱟᱲᱮᱭᱟᱜᱼᱟ, ᱟᱨ ᱚᱱᱠᱟᱱᱟᱜ ᱵᱤᱵᱷᱤᱱᱱᱚ ᱨᱚᱠᱚᱢ ᱥᱟᱵᱡᱮᱠᱴ ᱟᱛᱮ ᱜᱮ, ᱢᱟᱱᱮ, ᱵᱟᱭᱨᱮ ᱠᱷᱚᱱ ᱯᱷᱳᱱ ᱠᱟᱛᱮ ᱠᱚ ᱠᱩᱠᱞᱤ ᱠᱚ ᱫᱚᱦᱚ ᱫᱟᱲᱮᱭᱟᱜᱼᱟ, ᱚᱱᱟ ᱵᱤᱥᱚᱭ ᱛᱟᱞᱟᱛᱮ ᱡᱟᱦᱟᱸ ᱜᱟᱞᱚᱪ ᱪᱟᱞᱟᱜ ᱠᱟᱱᱟ, ᱚᱱᱠᱟ ᱞᱮᱠᱟᱛᱮ ᱱᱚᱣᱟ ᱯᱨᱳᱜᱨᱟᱢ ᱠᱚ ᱩᱪᱷᱟᱹᱱ ᱤᱫᱤᱜ ᱠᱟᱱ ᱜᱮᱭᱟ᱾ ᱟᱨ ᱱᱤᱛᱚᱜ ᱧᱮᱞᱚᱜᱚᱜ ᱠᱟᱱᱟ, ᱱᱤᱛᱚᱜ ᱟᱨᱚ ᱥᱳᱥᱟᱞ ᱢᱤᱰᱤᱭᱟ ᱥᱮ ᱟᱵᱚᱱᱟᱜ ᱡᱟᱦᱟᱸ ᱥᱟᱱᱛᱟᱲᱤ ᱟᱠᱷᱲᱟ, ᱯᱟᱹᱦᱤᱞ ᱫᱚ ᱨᱮᱰᱤᱭᱳ ᱨᱮ ᱟᱸᱡᱚᱢᱚᱜ ᱠᱟᱱ ᱛᱟᱦᱮᱸᱫ, ᱱᱮᱛᱟᱨ ᱫᱚ ᱢᱳᱵᱟᱭᱤᱞ ᱨᱮᱦᱚᱸ ᱟᱸᱡᱚᱢᱚᱜ ᱠᱟᱱᱟ᱾ ᱦᱮᱸ, ᱜᱤᱛᱟᱧᱡᱚᱞᱤ ᱠᱳᱞᱠᱟᱛᱟ ᱛᱟᱞᱟᱛᱮ ᱰᱟᱭᱨᱮᱠᱴ, ᱢᱟᱱᱮ, ᱜᱩᱜᱩᱞ ᱨᱮ ᱥᱟᱨᱪ ᱠᱟᱛᱮ ᱧᱮᱞᱚᱜ ᱠᱟᱱᱟ᱾ ᱟᱨ ᱱᱤᱭᱩᱡᱽ ᱚᱱ AIR ᱱᱚᱣᱟ ᱮᱯᱥ ᱛᱟᱞᱟ ᱛᱮᱦᱚᱸ ᱥᱟᱱᱛᱟᱲᱤ ᱟᱠᱷᱲᱟ ᱟᱸᱡᱚᱢᱚᱜᱼᱟ᱾ ᱟᱪᱪᱷᱟ᱾ ᱱᱚᱣᱟ ᱢᱤᱫᱴᱟᱝ ᱟᱯᱰᱮᱴ ᱧᱟᱢ ᱟᱠᱟᱱᱟ᱾ ᱛᱚ ᱱᱤᱛᱚᱜ ᱫᱚ ᱥᱟᱱᱛᱟᱲᱤ ᱟᱠᱷᱲᱟ ᱫᱤᱱᱟᱹᱢ ᱦᱤᱞᱳᱜ ᱟᱸᱡᱚᱢ ᱜᱟᱱᱚᱜᱼᱟ, ᱡᱟᱦᱟᱸ ᱨᱮᱜᱮᱢ ᱛᱟᱦᱮᱱᱟ ᱚᱸᱰᱮ ᱜᱮ ᱟᱸᱡᱚᱢ ᱜᱟᱱᱚᱜᱼᱟ᱾ ᱟᱨ ᱱᱟᱱᱟ ᱦᱩᱱᱟᱹᱨ ᱟᱠᱷᱲᱟ ᱥᱟᱹᱛ ᱥᱟᱯᱲᱟᱜ ᱠᱟᱱᱟ, ᱡᱟᱦᱟᱸ ᱫᱚ ᱛᱷᱩᱛᱤ, ᱠᱩᱠᱞᱤ ᱨᱚᱯᱚᱲ, ᱚᱱᱚᱬᱦᱮ, ᱜᱟᱭᱟᱱ, ᱤᱨᱩ ᱟᱲᱟᱝ ᱟᱠᱷᱲᱟ, ᱟᱨᱚ ᱚᱱᱠᱟᱱ ᱚᱠᱛᱚ ᱨᱮᱱᱟᱜ ᱥᱚᱨᱠᱟᱨ ᱨᱮᱱᱟᱜ ᱡᱳᱡᱚᱱᱟ ᱠᱚ ᱛᱟᱦᱮᱱ ᱠᱟᱱᱟ᱾ ᱟᱨ ᱠᱷᱚᱵᱚᱨ ᱯᱟᱲᱦᱟᱣ ᱢᱟᱛᱚ ᱥᱤᱸᱜᱟᱹᱲ ᱵᱮᱲᱟ 6ᱴᱟ 5, ᱡᱟᱦᱟᱸ ᱩᱪᱷᱟᱹᱱᱚᱜᱼᱟ 6ᱴᱟ 10 ᱠᱷᱚᱱ 6ᱴᱟ 15 ᱫᱷᱟᱹᱨᱤᱡ, ᱚᱱᱟ ᱫᱚ ᱫᱤᱱᱟᱹᱢ ᱦᱤᱞᱳᱜ ᱜᱮ ᱚᱱᱟ ᱢᱟ ᱩᱪᱷᱟᱹᱱᱚᱜ ᱠᱟᱱ ᱜᱮᱭᱟ᱾ ᱠᱷᱚᱵᱚᱨ ᱩᱪᱷᱟᱹᱱᱚᱜ ᱠᱟᱱᱟ᱾ ᱛᱚ, ᱱᱚᱜᱼᱚ ᱱᱚᱝᱠᱟᱱ ᱟᱠᱷᱲᱟ ᱠᱚ ᱥᱟᱯᱲᱟᱣ ᱫᱤᱱᱟᱹᱢ ᱩᱪᱷᱟᱹᱱᱚᱜ ᱠᱟᱱᱟ᱾ ᱚᱱᱟ ᱞᱮᱠᱟ ᱛᱮᱜᱮ ᱱᱚᱜᱼᱚᱭ ᱡᱮ ᱮᱠᱫᱚᱢ 50 ᱵᱚᱪᱷᱚᱨ ᱯᱩᱨᱟᱹᱣ ᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱢᱤᱫᱴᱟᱝ ᱫᱷᱟᱯ ᱦᱮᱡ ᱮᱱᱟ, ᱟᱨᱚ ᱱᱚᱝᱠᱟ ᱜᱮ ᱞᱟᱦᱟ ᱥᱮᱫ ᱞᱟᱦᱟ ᱤᱫᱤᱜᱼᱟ᱾ ᱟᱨᱚ ᱥᱨᱳᱛᱟ ᱥᱮ ᱟᱸᱡᱚᱢᱤᱭᱟᱹ ᱠᱚ ᱟᱸᱡᱚᱢ ᱛᱟᱵᱚᱱ ᱯᱮ, ᱟᱨ ᱱᱚᱣᱟ ᱨᱮ ᱥᱮᱞᱮᱫᱚᱜ ᱞᱟᱹᱜᱤᱫ ᱟᱨᱚ ᱟᱸᱥ ᱥᱚᱫᱚᱨ ᱛᱟᱵᱚᱱ ᱯᱮ᱾ ᱟᱪᱪᱷᱟ ᱜᱚᱢᱠᱮ, ᱟᱢ ᱢᱟ ᱥᱟᱱᱛᱟᱲᱤ ᱟᱠᱷᱲᱟ ᱯᱨᱳᱜᱨᱟᱢ ᱥᱮᱠᱥᱚᱱ ᱨᱮ ᱢᱮᱱᱟᱢᱟ᱾ ᱦᱮᱸ᱾ ᱮᱱᱠᱷᱟᱱ ᱱᱤᱛᱚᱜ ᱪᱮᱫ ᱠᱚ ᱟᱱᱟᱴ ᱠᱚ ᱚᱱᱠᱟ ᱧᱟᱢᱚᱜ ᱠᱟᱱᱟ? ᱟᱱᱟᱴ ᱠᱚ ᱡᱟᱦᱟᱸ ᱵᱩᱡᱷᱟᱹᱜ ᱠᱟᱱᱟ, ᱯᱨᱳᱜᱨᱟᱢ ᱥᱮᱠᱥᱚᱱ ᱪᱟᱞᱟᱣ ᱞᱟᱹᱜᱤᱫ ᱛᱮ ᱡᱟᱦᱟᱱᱟᱜ ᱠᱚ ᱚᱱᱠᱟᱱ ᱟᱱᱟᱴ ᱠᱚ ᱢᱮᱱᱟᱜᱼᱟ? ᱯᱨᱳᱜᱨᱟᱢ ᱥᱮᱠᱥᱚᱱ ᱪᱟᱞᱟᱣ ᱞᱟᱹᱜᱤᱫ ᱛᱮ ᱱᱤᱛᱚᱜ ᱟᱵᱚᱣᱟᱜ ᱡᱮᱢᱚᱱ ᱦᱩᱭᱩᱜ ᱠᱟᱱᱟ, ᱥᱟᱱᱛᱟᱲᱤ ᱥᱮᱠᱥᱚᱱ ᱨᱮ ᱢᱤᱫᱴᱟᱝ ᱚᱯᱷᱤᱥᱟᱨ ᱵᱟᱹᱱᱩᱜ ᱮᱭᱟ᱾ ᱦᱮᱸ, ᱱᱚᱰᱮ ᱢᱤᱫᱴᱟᱝ ᱯᱨᱳᱜᱨᱟᱢ ᱮᱠᱡᱤᱠᱤᱭᱩᱴᱤᱵᱷ ᱚᱯᱷᱤᱥᱟᱨ ᱫᱚᱨᱠᱟᱨ ᱠᱟᱱᱟ, ᱚᱱᱟ ᱡᱮᱢᱚᱱ ᱟᱱᱟᱴ ᱧᱮᱞᱚᱜ ᱠᱟᱱᱟ᱾ ᱟᱨᱚ ᱟᱱᱟᱴ ᱧᱮᱞᱚᱜ ᱠᱟᱱᱟ, ᱡᱟᱦᱟᱸ ᱠᱚ ᱠᱟᱹᱢᱤᱭᱟᱹ ᱠᱟᱱᱟ ᱠᱚ, ᱩᱱᱠᱩ ᱠᱟᱱᱟ ᱯᱟᱨᱢᱟᱱᱮᱱᱴ ᱵᱟᱹᱱᱩᱜ ᱠᱚᱣᱟ, ᱡᱚᱛᱚ ᱚᱥᱛᱷᱟᱭᱤ ᱵᱷᱟᱵᱽ ᱛᱮᱠᱚ ᱠᱟᱹᱢᱤ ᱠᱟᱱᱟ᱾ ᱛᱚ, ᱦᱚᱸᱜᱼᱚ ᱱᱚᱣᱟ ᱢᱤᱫᱴᱟᱝ ᱟᱱᱟᱴ ᱢᱟᱨᱟᱝ ᱩᱛᱟᱹᱨ ᱫᱤᱠ, ᱟᱠᱷᱲᱟ ᱪᱟᱪᱞᱟᱣ ᱛᱮ ᱢᱤᱫᱴᱟᱝ ᱟᱹᱰᱤ ᱢᱟᱨᱟᱝ ᱟᱱᱟᱴ ᱥᱤᱨᱡᱟᱹᱜ ᱠᱟᱱᱟ, ᱡᱮ ᱡᱩᱫᱤ ᱯᱟᱨᱢᱟᱱᱮᱱᱴ ᱚᱯᱷᱤᱥᱟᱨ ᱵᱟᱭ ᱛᱟᱦᱮᱱᱟ ᱥᱮ ᱠᱚᱨᱢᱤ ᱠᱚ ᱡᱩᱫᱤ ᱡᱟᱦᱟᱸ ᱠᱚ ᱵᱟᱠᱚ ᱛᱟᱦᱮᱱᱟ, ᱛᱟᱦᱚᱞᱮ ᱚᱱᱟ ᱦᱟᱯᱮᱱ ᱟᱨᱚ ᱟᱠᱷᱲᱟ ᱪᱟᱪᱞᱟᱣ ᱛᱮ ᱠᱟᱹᱴᱤᱡ ᱟᱱᱟᱴᱚᱜ ᱜᱮᱭᱟ᱾ ᱛᱚ, ᱱᱚᱣᱟ ᱡᱟᱛᱮ ᱚᱱᱟ ᱡᱩᱫᱤ ᱢᱤᱫᱴᱟᱝ ᱩᱱᱠᱩ ᱚᱯᱷᱤᱥᱟᱨ ᱠᱚᱠᱚ ᱛᱟᱦᱮᱱ ᱛᱟᱢᱟ ᱥᱮ ᱠᱟᱹᱢᱤᱭᱟᱹ ᱠᱚ ᱛᱟᱦᱮᱱ ᱠᱷᱟᱱ ᱯᱟᱨᱢᱟᱱᱮᱱᱴᱞᱤ, ᱛᱟᱦᱚᱞᱮ ᱠᱷᱟᱱ ᱱᱤᱥᱪᱚᱭ ᱟᱨᱚ ᱞᱟᱥᱟᱲᱦᱮᱫ ᱛᱮ ᱟᱨᱚ ᱠᱟᱹᱢᱤ ᱦᱚᱨᱟ ᱦᱚᱭᱛᱳ ᱞᱟᱦᱟᱜᱼᱟ᱾ ᱢᱟᱱᱮ ᱥᱟᱱᱛᱟᱲᱤ ᱟᱠᱷᱲᱟᱭ ᱠᱷᱚᱡᱽ ᱠᱟᱱᱟ ᱢᱤᱫᱴᱟᱝ ᱯᱟᱨᱢᱟᱱᱮᱱᱴ ᱥᱴᱟᱯᱷ ᱮ ᱛᱟᱦᱮᱱ ᱢᱟ, ᱚᱯᱷᱤᱥᱟᱨ ᱮ ᱛᱟᱦᱮᱱ ᱢᱟ, ᱛᱚᱵᱮ ᱮᱱᱟᱝ ᱥᱩᱜᱩᱲ ᱥᱟᱺᱦᱤᱡ ᱪᱟᱞᱟᱜᱼᱟ ᱟᱵᱚᱣᱟᱜ ᱡᱟᱦᱟᱸ ᱥᱟᱱᱛᱟᱲᱤ ᱟᱠᱷᱲᱟ᱾ ᱮᱠᱫᱚᱢ᱾ ᱚᱱᱟ ᱱᱤᱛᱚᱜ ᱟᱱᱟᱴ ᱢᱮᱱᱟᱜᱼᱟ, ᱚᱱᱟ ᱡᱟᱛᱮ ᱦᱩᱭᱩᱜ ᱢᱟ, ᱦᱩᱭ ᱞᱮᱱᱠᱷᱟᱱ ᱛᱚᱵᱮᱱᱟ ᱟᱨᱚ ᱥᱩᱜᱩᱲ ᱥᱟᱺᱦᱤᱡ ᱮᱠᱫᱚᱢ ᱨᱤᱞᱟᱹ ᱥᱟᱺᱦᱤᱡ ᱥᱟᱱᱛᱟᱲᱤ ᱟᱠᱷᱲᱟ ᱪᱟᱞᱟᱜᱼᱟ᱾ ᱟᱪᱪᱷᱟ ᱜᱚᱢᱠᱮ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱪᱚᱱᱫᱨᱚ ᱢᱳᱦᱚᱱ ᱢᱟᱱᱰᱤ᱾ ᱱᱚᱰᱮ ᱫᱚ ᱥᱟᱱᱛᱟᱲᱤ ᱟᱠᱷᱲᱟ ᱨᱮ ᱤᱧ ᱫᱚ 2012 ᱥᱟᱞ ᱠᱷᱚᱱᱟᱜ ᱤᱧ ᱮᱱᱟᱣᱩᱱᱥᱟᱨ ᱞᱮᱠᱟᱛᱤᱧ ᱠᱟᱹᱢᱤ ᱠᱟᱱᱟ᱾ ᱡᱟᱦᱟᱸ ᱫᱚ 6ᱴᱟ 5 ᱨᱮ ᱩᱪᱷᱟᱹᱱᱚᱜᱼᱟ ᱚᱱᱟ ᱠᱟᱛᱷᱟ ᱨᱚᱲ ᱟᱬᱛᱤ᱾ ᱚᱱᱟ ᱠᱟᱛᱷᱟ ᱨᱚᱲ ᱟᱬᱛᱤ ᱠᱷᱚᱱ ᱜᱮ ᱱᱤᱛᱚᱜ ᱫᱷᱟᱹᱨᱤᱡ ᱦᱚᱸᱧ ᱠᱟᱹᱢᱤ ᱠᱟᱱ ᱜᱮᱭᱟ ᱦᱟᱸᱜ᱾ ᱟᱭᱢᱟ ᱥᱟᱨᱦᱟᱣ᱾ ᱡᱚᱦᱟᱨ ᱜᱮ, ᱢᱟ ᱛᱚᱵᱮ᱾ ᱥᱟᱱᱟᱢ ᱠᱚᱜᱮ ᱡᱚᱦᱟᱨ᱾ ᱧᱩᱛᱩᱢ ᱟᱨ ᱚᱠᱟᱨᱮᱢ ᱛᱟᱦᱮᱱᱟ ᱠᱟᱹᱴᱤᱡ ᱞᱟᱹᱭ ᱢᱮ, ᱱᱚᱣᱟ ᱟᱠᱟᱥᱵᱟᱱᱤ ᱨᱮ ᱡᱮ ᱱᱩᱱᱟᱹᱜ ᱫᱤᱱ ᱠᱷᱚᱱ ᱱᱤᱭᱩᱡ ᱮᱢ ᱠᱚᱨᱟᱣ ᱮᱫᱟ᱾ ᱟᱪᱪᱷᱟ, ᱡᱚᱦᱟᱨ ᱜᱮ, ᱤᱧ ᱫᱚ ᱥᱩᱠᱞᱟᱞ ᱦᱟᱸᱥᱫᱟ᱾ ᱟᱨ ᱤᱧᱟᱹᱜ ᱚᱲᱟᱜ ᱫᱚ ᱦᱩᱜᱽᱞᱤ ᱡᱮᱞᱟ ᱨᱮᱭᱟᱜ ᱡᱟᱝᱜᱤᱯᱟᱲᱟ ᱛᱷᱟᱱᱟ ᱮᱞᱟᱠᱟ, ᱠᱚᱫᱟᱞᱯᱩᱨ ᱟᱹᱛᱩ᱾ ᱟᱨ ᱤᱧ ᱫᱚ ᱱᱚᱰᱮ ᱫᱚ 2005 ᱥᱟᱞ ᱠᱷᱚᱱ ᱤᱧ ᱡᱟᱱᱩᱣᱟᱨᱤ ᱪᱟᱸᱫᱚ 25 ᱟᱨ 31 ᱱᱚᱝᱠᱟ ᱯᱳᱭᱞᱳ ᱠᱷᱚᱵᱚᱨ ᱛᱟᱦᱮᱸ ᱠᱟᱱ ᱛᱤᱧᱟᱹ, ᱩᱱ ᱠᱷᱚᱱ ᱜᱮ ᱱᱤᱛ ᱫᱷᱟᱹᱵᱤᱡ 2025 ᱦᱚᱸ ᱱᱚᱜᱼᱚᱭ ᱠᱷᱚᱵᱚᱨ ᱨᱮ ᱱᱤᱛᱚᱜ ᱠᱷᱚᱵᱚᱨ ᱯᱟᱲᱦᱟᱣᱤᱡ ᱞᱮᱠᱟ ᱛᱮᱜᱮ ᱢᱤᱱᱟᱹᱧᱟ᱾ ᱠᱷᱚᱵᱚᱨ ᱫᱚ ᱛᱤᱱ ᱥᱚᱢᱚᱭ ᱩᱪᱷᱟᱹᱱᱚᱜ ᱠᱟᱱ ᱛᱟᱯᱮᱭᱟ? ᱟᱨ ᱠᱷᱚᱵᱚᱨ ᱫᱚ ᱟᱞᱮ ᱥᱟᱱᱛᱟᱲᱤ ᱟᱠᱷᱲᱟ ᱡᱟᱦᱟᱸ ᱠᱳᱞᱠᱟᱛᱟ ᱱᱮᱛᱟᱨ ᱫᱚ ᱜᱤᱛᱟᱧᱡᱚᱞᱤ ᱧᱩᱛᱩᱢ ᱟᱠᱟᱱᱟ, ᱛᱚ ᱟᱫᱚ ᱚᱱᱟ ᱨᱮᱫᱚ 6ᱴᱟ 5 ᱠᱷᱚᱱ 6ᱴᱟ 35 ᱡᱟᱦᱟᱸ ᱥᱟᱱᱛᱟᱲᱤ ᱟᱠᱷᱲᱟ ᱪᱟᱞᱟᱜᱼᱟ, ᱚᱱᱟ ᱨᱮᱜᱮ 6ᱴᱟ 10 ᱠᱷᱚᱱ 6ᱴᱟ 15, ᱱᱚᱣᱟ 5 ᱢᱤᱱᱤᱴ ᱢᱤᱫᱴᱮᱱ ᱥᱟᱱᱛᱟᱲᱤ ᱠᱷᱚᱵᱚᱨ ᱪᱟᱞᱟᱜ ᱠᱟᱱᱟ᱾ ᱛᱟᱦᱚᱞᱮ ᱠᱷᱚᱵᱚᱨ ᱯᱟᱲᱦᱟᱣ ᱠᱚᱫᱚ ᱛᱤᱱᱟᱹᱜ ᱜᱟᱱ ᱢᱮᱱᱟᱜ ᱯᱮᱭᱟ? ᱠᱷᱚᱵᱚᱨ ᱯᱟᱲᱦᱟᱣ ᱠᱚᱫᱚ ᱱᱤᱛ ᱦᱟᱹᱵᱤᱡ ᱛᱮ ᱛᱟᱦᱮᱸ ᱠᱟᱱᱟᱞᱮ ᱟᱴ ᱡᱚᱱ, ᱟᱫᱚ ᱵᱟᱨ ᱦᱚᱲ ᱫᱚ ᱠᱟᱹᱡ ᱦᱚᱲᱢᱚ ᱠᱚ ᱵᱟᱹᱲᱤᱡ ᱟᱠᱟᱱ ᱛᱟᱹᱠᱤᱱ ᱛᱮ ᱛᱮᱦᱮᱧ ᱜᱟᱯᱟ ᱫᱚ ᱵᱟᱹᱠᱤᱱ ᱦᱮᱡ ᱦᱟᱛᱟᱲᱚᱜ ᱠᱟᱱᱟ, ᱛᱚᱵᱮ ᱱᱤᱛᱚᱜ ᱫᱚ ᱛᱩᱨᱩᱭ ᱦᱚᱲ ᱢᱮᱱᱟᱜ ᱞᱮᱭᱟ᱾ ᱟᱫᱚ ᱛᱩᱨᱩᱭ ᱦᱚᱲ ᱨᱮᱫᱚ ᱢᱳᱥᱴ ᱥᱤᱱᱤᱭᱟᱨ ᱫᱚ ᱢᱮᱱᱟᱭᱟ ᱟᱞᱮ ᱡᱤᱛᱮᱱᱫᱨᱚᱱᱟᱛᱷ ᱴᱩᱰᱩ, ᱤᱱᱟᱹ ᱛᱟᱭᱚᱢ ᱫᱤᱞᱤᱯ ᱦᱮᱢᱵᱨᱚᱢ, ᱤᱱᱟᱹ ᱛᱟᱭᱚᱢ ᱢᱮᱱᱟᱭᱟ ᱚᱵᱚᱱᱤᱠᱟᱱᱛᱚ ᱢᱩᱨᱢᱩ, ᱤᱧ ᱥᱩᱠᱞᱟᱞ ᱦᱟᱸᱥᱫᱟ ᱢᱤᱱᱟᱹᱧᱟ, ᱟᱨ ᱫᱷᱚᱱᱚᱱᱡᱚᱭ ᱥᱚᱨᱮᱱ ᱜᱚᱢᱠᱮ ᱢᱮᱱᱟᱭᱟ, ᱟᱨ ᱱᱚᱝᱠᱟ ᱟᱞᱮ ᱛᱩᱨᱩᱭ ᱦᱚᱲ, ᱟᱨ ᱠᱚᱞᱯᱚᱱᱟ ᱢᱩᱨᱢᱩ ᱢᱮᱱᱟᱭᱟ, ᱢᱤᱫᱴᱟᱝ ᱢᱟᱹᱭ ᱜᱤᱫᱽᱨᱟᱹ ᱢᱮᱱᱟᱭᱟ᱾ ᱟᱞᱮ ᱛᱩᱨᱩᱭ ᱦᱚᱲ ᱱᱤᱛᱚᱜ ᱠᱷᱚᱵᱚᱨ ᱞᱮ ᱯᱟᱨᱚᱢ ᱤᱫᱤᱭᱮᱫᱼᱟ ᱠᱮᱡᱩᱭᱟᱞ ᱥᱴᱟᱯ ᱦᱤᱥᱟᱹᱵ ᱛᱮᱜᱮ᱾ ᱛᱚ ᱦᱚᱸᱜᱼᱚᱭ ᱡᱮ ᱯᱮ ᱟᱯᱮ ᱱᱚᱰᱮ ᱯᱮ ᱱᱤᱭᱩᱡᱽ ᱯᱮ ᱠᱚᱨᱟᱣ ᱮᱫᱟ, ᱱᱚᱣᱟ ᱫᱚ 6ᱴᱟ 5 ᱨᱮᱜᱮ ᱰᱮᱞᱤ ᱜᱮ ᱩᱪᱷᱟᱹᱱᱚᱜᱼᱟ? ᱵᱟᱝ, 6ᱴᱟ 5 ᱫᱚ ᱵᱟᱝ, 6ᱴᱟ 5 ᱨᱮ ᱥᱟᱱᱛᱟᱲᱤ ᱟᱠᱷᱲᱟ ᱮᱦᱚᱵᱚᱜ ᱠᱟᱱᱟ᱾ ᱮᱱᱠᱷᱟᱱ ᱟᱫᱚ 6ᱴᱟ 5 ᱠᱷᱚᱱ 6ᱴᱟ 10 ᱢᱤᱫᱴᱟᱝ ᱥᱮᱨᱮᱧ ᱛᱮᱠᱚ ᱮᱦᱚᱵᱮᱜᱼᱟ ᱥᱟᱱᱛᱟᱲᱤ ᱟᱠᱷᱲᱟ᱾ ᱤᱱᱟᱹ ᱛᱟᱭᱚᱢ 6ᱴᱟ 10 ᱠᱷᱚᱱ 6ᱴᱟ 15, ᱱᱚᱜᱼᱚᱭ 5 ᱢᱤᱱᱤᱴ ᱨᱮᱭᱟᱜ ᱢᱤᱫᱴᱟᱝ ᱥᱟᱱᱛᱟᱲᱤ ᱵᱩᱞᱮᱴᱤᱱ ᱫᱤᱱᱟᱹᱢ ᱩᱪᱷᱟᱹᱱ ᱤᱫᱤᱜ ᱠᱟᱱᱟ᱾ ᱦᱟᱱᱮ 75 ᱥᱟᱞ ᱨᱮ ᱡᱟᱦᱟᱸ ᱮᱦᱚᱵ ᱟᱠᱟᱱ ᱫᱚ, ᱩᱱ ᱠᱷᱚᱱ ᱱᱚᱜᱼᱚᱭ ᱞᱮᱛᱟᱲ ᱜᱮ ᱪᱟᱹᱞᱩ ᱟᱪᱪᱷᱟ, ᱤᱫᱤᱜ ᱠᱟᱱᱟ᱾ ᱜᱚᱢᱠᱮᱧ ᱢᱮᱱᱮᱜᱼᱟ, 1975 ᱥᱟᱞᱮ ᱠᱷᱚᱱ ᱡᱟᱦᱟᱸ ᱮᱦᱚᱵ ᱟᱠᱟᱱᱟ 5 ᱢᱤᱱᱤᱴ ᱨᱮᱱᱟᱜ, ᱱᱤᱛᱚᱜ ᱦᱚᱸ ᱚᱱᱟ ᱜᱮ 5 ᱢᱤᱱᱤᱴ ᱜᱮ ᱪᱟᱞᱟᱜ ᱠᱟᱱᱟ? ᱦᱳᱭ, ᱟᱫᱚ ᱦᱚᱸ, ᱱᱤᱛᱚᱜ ᱦᱚᱸ ᱠᱷᱚᱵᱚᱨ ᱫᱚ 5 ᱢᱤᱱᱤᱴ ᱜᱮ ᱢᱮᱱᱟᱜᱼᱟ᱾ ᱟᱨ ᱥᱟᱱᱛᱟᱲᱤ ᱟᱠᱷᱲᱟ ᱦᱚᱸ ᱤᱧ ᱦᱚᱸ ᱛᱚ ᱦᱩᱰᱤᱧ ᱩᱢᱮᱨ ᱠᱷᱚᱱ ᱜᱤᱧ ᱟᱸᱡᱚᱢᱮᱜᱼᱟ, ᱟᱞᱮ ᱟᱹᱛᱩ ᱴᱚᱞᱟ ᱨᱮᱦᱚᱸ ᱨᱮᱰᱤᱭᱳ ᱫᱚ ᱛᱟᱦᱮᱸ ᱠᱟᱱ ᱜᱮᱭᱟ᱾ ᱛᱚ 6ᱴᱟ 5 ᱠᱷᱚᱱ 6ᱴᱟ 35, ᱚᱱᱮ ᱡᱮ ᱜᱤᱫᱽᱨᱟᱹ ᱩᱢᱮᱨ ᱠᱷᱚᱱᱤᱧ ᱟᱸᱡᱚᱢ ᱟᱹᱜᱩᱭᱟ, ᱱᱤᱛ ᱦᱚᱸ ᱤᱱᱟᱹ ᱛᱟᱞᱟ ᱜᱷᱚᱱᱴᱟ ᱜᱮ ᱢᱮᱱᱟᱜᱼᱟ᱾ ᱟᱫᱚ ᱩᱠᱩᱨᱤᱡ, ᱵᱟᱹᱲᱛᱤ ᱚᱠᱛᱚ ᱫᱚ ᱱᱤᱛ ᱦᱚᱸ ᱥᱚᱨᱠᱟᱨ ᱴᱷᱮᱱ ᱠᱷᱚᱱ ᱢᱟ ᱥᱟᱱᱛᱟᱲ ᱦᱚᱯᱚᱱ ᱠᱚ ᱩᱠᱩᱨ ᱵᱟᱵᱚᱱ ᱟᱹᱫᱟᱹᱭ ᱫᱟᱲᱮ ᱟᱠᱟᱣᱟ᱾ ᱟᱪᱪᱷᱟ, ᱟᱸᱡᱚᱢᱤᱭᱟᱹ ᱠᱚ ᱚᱱᱠᱟ ᱪᱤᱴᱷᱤ ᱠᱚᱠᱚ ᱵᱷᱮᱡᱟᱭᱟ ᱥᱮ ᱵᱟᱝ ᱡᱮ 5 ᱢᱤᱱᱤᱴᱟᱜ ᱠᱷᱚᱵᱚᱨ 10 ᱢᱤᱱᱤᱴ ᱦᱩᱭᱩᱜ ᱢᱟ, ᱵᱟᱠᱷᱟᱱ ᱟᱨᱦᱚᱸ ᱮᱴᱟᱜ ᱥᱚᱢᱚᱭ ᱨᱮ ᱮᱴᱟᱜ ᱚᱠᱛᱚ ᱨᱮ ᱱᱚᱣᱟ ᱩᱪᱷᱟᱹᱱᱚᱜ ᱢᱟ, ᱚᱱᱠᱟᱱ ᱡᱟᱦᱟᱱᱟᱜ ᱪᱤᱴᱷᱤ ᱪᱟᱯᱟᱴᱤ ᱠᱚ ᱫᱤᱥᱩᱣᱟᱹ ᱯᱟᱦᱴᱟ ᱠᱷᱚᱱ, ᱟᱸᱡᱚᱢᱤᱭᱟᱹ ᱯᱟᱦᱴᱟ ᱠᱷᱚᱱ ᱦᱤᱡᱩᱜ ᱠᱟᱱᱟ ᱥᱮ ᱵᱟᱝ? ᱟᱪᱪᱷᱟ, ᱚᱱᱟ ᱫᱚ ᱱᱚᱣᱟᱧ ᱵᱟᱰᱟᱭᱟ ᱪᱮᱫ ᱞᱮᱠᱟ ᱡᱮ ᱟᱞᱮ ᱥᱮ ᱤᱧ ᱫᱚ ᱠᱷᱚᱵᱚᱨ ᱨᱮ ᱢᱤᱱᱟᱹᱧᱟ, ᱠᱷᱚᱵᱚᱨ ᱰᱤᱯᱟᱨᱴᱢᱮᱱᱴ ᱨᱮᱫᱚ ᱱᱚᱝᱠᱟ ᱥᱟᱱᱛᱟᱲᱤ ᱠᱷᱚᱵᱚᱨ 5 ᱢᱤᱱᱤᱴ ᱵᱚᱫᱚᱞ ᱛᱮ ᱟᱨᱦᱚᱸ ᱵᱟᱹᱲᱛᱤᱜ ᱢᱟ, 10 ᱢᱤᱱᱤᱴ ᱦᱩᱭᱩᱜ ᱢᱟ, ᱱᱚᱝᱠᱟᱱ ᱠᱷᱚᱵᱚᱨ ᱫᱚ ᱢᱟᱱᱮ ᱥᱟᱱᱛᱟᱲᱤ ᱠᱷᱚᱵᱚᱨ ᱵᱤᱵᱷᱟᱜᱽ ᱫᱚ, ᱱᱚᱣᱟ ᱥᱟᱱᱛᱟᱲᱤ ᱠᱷᱚᱵᱚᱨ ᱫᱚ ᱦᱩᱭᱩᱜ ᱠᱟᱱᱟ ᱵᱟᱝᱞᱟ ᱠᱷᱚᱵᱚᱨ ᱥᱟᱞᱟᱜ ᱡᱚᱯᱲᱟᱣ ᱢᱮᱱᱟᱜᱼᱟ᱾ ᱟᱫᱚ ᱥᱟᱱᱛᱟᱲᱤ ᱟᱠᱷᱲᱟ ᱨᱮ ᱢᱮᱱᱟᱜ ᱛᱮ ᱟᱫᱚ ᱥᱟᱱᱛᱟᱲᱤ ᱠᱷᱚᱵᱚᱨ ᱫᱚ ᱥᱟᱱᱛᱟᱲᱤ ᱟᱠᱷᱲᱟ ᱨᱮᱱᱟᱜ ᱠᱷᱚᱵᱚᱨ ᱞᱮᱠᱟ ᱛᱮᱦᱚᱸ ᱞᱮᱠᱷᱟᱜᱼᱟ᱾ ᱢᱮᱱᱠᱷᱟᱱ ᱥᱟᱱᱛᱟᱲᱤ ᱠᱷᱚᱵᱚᱨ ᱵᱟᱹᱲᱛᱤ ᱞᱟᱹᱜᱤᱫ ᱛᱮ ᱡᱟᱦᱟᱸ ᱪᱤᱴᱷᱤ ᱠᱚ ᱦᱤᱡᱩᱜ ᱠᱟᱱᱟ ᱥᱮ ᱵᱟᱝᱟ, ᱱᱮᱦᱚᱨ ᱠᱚ ᱥᱮ ᱟᱨᱫᱟᱥ ᱠᱚ ᱦᱤᱡᱩᱜ ᱠᱟᱱᱟ ᱥᱮ ᱵᱟᱝᱟ, ᱚᱱᱟ ᱫᱚ ᱥᱟᱱᱛᱟᱲᱤ ᱰᱤᱯᱟᱨᱴᱢᱮᱱᱴ ᱨᱮ ᱡᱟᱦᱟᱸ ᱢᱮᱱᱟᱜ ᱫᱚ, ᱥᱟᱱᱛᱟᱲᱤ ᱟᱠᱷᱲᱟ ᱰᱤᱯᱟᱨᱴᱢᱮᱱᱴ ᱡᱟᱦᱟᱸ ᱢᱮᱱᱟᱜ ᱫᱚ, ᱥᱟᱱᱛᱟᱲᱤ ᱥᱮᱠᱥᱟᱱ, ᱟᱫᱚ ᱚᱸᱰᱮ ᱫᱚ ᱦᱮᱡ ᱵᱟᱲᱟᱜ ᱠᱟᱱᱟ ᱥᱮ ᱵᱟᱝᱟ, ᱛᱚᱵᱮ ᱯᱟᱞᱮᱱ ᱵᱟᱝ ᱦᱮᱡ ᱟᱠᱟᱱᱟ᱾ ᱪᱮᱫᱟᱜ ᱥᱮ ᱦᱮᱡ ᱞᱮᱱᱠᱷᱟᱱ ᱟᱞᱮ ᱦᱚᱸᱠᱚ ᱞᱟᱹᱭ ᱟᱞᱮ ᱠᱮ ᱜᱮᱭᱟ ᱯᱟᱞᱮᱱ ᱡᱮ ᱱᱚᱝᱠᱟ ᱫᱤᱥᱩᱣᱟᱹ ᱠᱚᱠᱚ ᱠᱷᱚᱡᱚᱜ ᱠᱟᱱᱟ ᱡᱮ 5 ᱢᱤᱱᱤᱴ ᱵᱚᱫᱚᱞ ᱛᱮ 10 ᱢᱤᱱᱤᱴ ᱥᱮ ᱢᱤᱫ ᱫᱷᱟᱣ ᱵᱚᱫᱚᱞ ᱛᱮ ᱟᱨᱦᱚᱸ ᱢᱤᱫ ᱫᱷᱟᱣ ᱡᱟᱦᱟᱸ ᱛᱤᱱ ᱨᱮ ᱚᱱᱠᱟ ᱩᱪᱷᱟᱹᱱ ᱨᱮᱭᱟᱜ᱾ ᱛᱚᱵᱮ ᱟᱸᱡᱚᱢ ᱞᱮᱱᱟ ᱢᱤᱫ ᱫᱷᱟᱣ ᱵᱟᱝᱢᱟ ᱚᱱᱠᱟ, ᱟᱞᱮ ᱥᱟᱞᱟᱜ ᱫᱚ ᱨᱚᱯᱚᱲ ᱵᱟᱝ ᱦᱩᱭ ᱠᱟᱱᱟ, ᱚᱯᱷᱤᱥᱟᱨ ᱠᱚᱠᱚ ᱞᱟᱹᱭᱮᱫ ᱜᱮ ᱛᱟᱦᱮᱸᱫ ᱡᱮ ᱟᱨ ᱢᱤᱫᱴᱟᱝ ᱮᱴᱟᱜ ᱚᱠᱛᱚ ᱨᱮ, ᱢᱟᱱᱮ 6ᱴᱟ 5 ᱨᱮᱢᱟ ᱫᱤᱱ ᱜᱮ ᱢᱮᱱᱟᱜᱼᱟ, 6ᱴᱟ 10 ᱨᱮ, ᱛᱟᱦᱚᱞᱮ ᱠᱷᱟᱱ ᱮᱴᱟᱜ ᱚᱠᱛᱚ ᱨᱮ, ᱚᱱᱟ ᱫᱚ ᱛᱤᱠᱤᱱ ᱦᱩᱭ ᱫᱟᱲᱮᱭᱟᱜᱼᱟ, ᱵᱟᱹᱥᱭᱟᱹᱢ ᱦᱩᱭ ᱫᱟᱲᱮᱭᱟᱜᱼᱟ᱾ ᱟᱫᱚ ᱚᱱᱟ ᱚᱱᱠᱟ ᱢᱤᱫᱴᱟᱝ ᱠᱟᱛᱷᱟ ᱟᱸᱡᱚᱢ ᱞᱮᱱᱟ, ᱟᱫᱚ ᱚᱱᱟ ᱫᱚ ᱛᱤᱱᱟᱹᱜ ᱚᱯᱷᱤᱥᱤᱭᱟᱞ ᱪᱤᱴᱷᱤ ᱪᱟᱯᱟᱴᱤ ᱢᱟᱱᱮ ᱚᱱᱟ ᱫᱚ ᱟᱸᱡᱚᱢ ᱨᱮᱜᱮ ᱛᱟᱦᱮᱸᱭᱮᱱᱟ, ᱱᱤᱛᱚᱜ ᱦᱚᱸ ᱟᱹᱣᱨᱤ ᱪᱟᱹᱞᱩᱜᱼᱟ᱾ ᱚᱱᱟ ᱫᱚ ᱱᱤᱛᱚᱜ ᱟᱹᱣᱨᱤ ᱪᱟᱹᱞᱩᱜᱼᱟ᱾ ᱛᱚᱵᱮ ᱱᱚᱣᱟ ᱪᱟᱹᱞᱩ ᱞᱟᱹᱜᱤᱫ ᱛᱮᱫᱚ ᱫᱤᱥᱩᱣᱟᱹ ᱠᱚᱜᱮ ᱦᱩᱭᱩᱜ ᱠᱟᱱᱟ ᱠᱚ ᱟᱵᱚᱨᱮᱱ, ᱪᱮᱫ ᱤᱧ ᱞᱟᱹᱭᱟ, ᱩᱱᱠᱩ ᱜᱮᱠᱚ ᱟᱹᱫᱟᱹᱭ ᱫᱟᱲᱮᱭᱟᱜᱼᱟ ᱡᱮ ᱮᱴᱟᱜ ᱟᱨ ᱢᱤᱫ ᱫᱷᱟᱣ, ᱥᱟᱨᱟᱫᱤᱱ ᱨᱮ ᱟᱨ ᱢᱤᱫ ᱫᱷᱟᱣ ᱡᱩᱫᱤ ᱥᱟᱱᱛᱟᱲᱤ ᱠᱷᱚᱵᱚᱨ ᱮᱢ ᱜᱟᱱᱚᱜᱼᱟ, ᱚᱱᱟ ᱫᱚ ᱫᱤᱥᱩᱣᱟᱹ ᱠᱚᱜᱮ ᱡᱩᱫᱤ ᱠᱚᱱᱴᱤᱱᱤᱭᱩ ᱪᱤᱴᱷᱤ ᱠᱚᱠᱚ ᱮᱢᱟ ᱡᱮ ᱟᱞᱮ ᱫᱚ ᱥᱟᱨᱟᱫᱤᱱ ᱨᱮ ᱢᱤᱫᱴᱟᱝ ᱪᱮᱫᱟᱜ ᱠᱷᱚᱵᱚᱨ ᱦᱩᱭᱩᱜᱼᱟ, ᱛᱤᱠᱤᱱ ᱦᱩᱭᱩᱜ, ᱵᱟᱹᱥᱭᱟᱹᱢ ᱦᱩᱭᱩᱜ, ᱛᱟᱨᱟᱥᱤᱧ ᱦᱩᱭᱩᱜ, ᱟᱨ ᱢᱤᱫᱴᱟᱝ ᱛᱟᱨᱟᱥᱤᱧ ᱫᱚ ᱵᱟᱝ ᱨᱮᱦᱚᱸ ᱮᱱᱛᱮ ᱵᱟᱹᱥᱭᱟᱹᱢ ᱛᱤᱠᱤᱱ ᱵᱷᱤᱛᱨᱤ ᱨᱮ ᱡᱩᱫᱤ ᱟᱨ ᱢᱤᱫᱴᱟᱝ ᱡᱟᱦᱟᱱᱟᱜ ᱠᱷᱚᱵᱚᱨ ᱮᱢ ᱞᱮᱱᱠᱷᱟᱱ ᱟᱨ ᱢᱤᱫᱴᱟᱝ ᱜᱟᱱ 5 ᱢᱤᱱᱤᱴ ᱵᱩᱞᱮᱴᱤᱱ ᱮᱴᱟᱜ ᱤᱭᱟᱹ ᱨᱮ ᱟᱨᱠᱤ, ᱮᱴᱟᱜ ᱪᱮᱱᱮᱞ ᱠᱚᱨᱮ, ᱠᱟᱨᱚᱱ ᱩᱱ ᱢᱟ ᱥᱟᱱᱛᱟᱲᱤ ᱟᱠᱷᱲᱟ ᱵᱟᱝ ᱛᱟᱦᱮᱱᱟ, ᱛᱚ ᱚᱱᱟ ᱫᱚ ᱱᱟᱯᱟᱭ ᱠᱚᱜᱼᱟ ᱟᱨᱠᱤ᱾ ᱟᱪᱪᱷᱟ, ᱛᱟᱦᱞᱮ ᱟᱨ ᱢᱤᱫᱴᱟᱝ ᱠᱩᱞᱤᱭᱮᱫ ᱢᱮᱭᱟ᱾ ᱛᱚ ᱱᱚᱜᱼᱚᱭ 50 ᱵᱚᱪᱷᱚᱨ ᱡᱮ ᱯᱩᱨᱟᱹᱣᱮᱱ ᱛᱟᱵᱚᱱᱟ, ᱛᱚ ᱱᱚᱣᱟ ᱪᱮᱫ ᱞᱮᱠᱟ ᱯᱮ ᱟᱹᱭᱠᱟᱹᱣ ᱮᱫᱟ ᱱᱚᱰᱮ ᱡᱟᱦᱟᱸ ᱛᱤᱱᱟᱹᱜ ᱯᱮ ᱠᱟᱹᱢᱤ ᱠᱟᱱᱟ? ᱛᱚ ᱱᱚᱣᱟ ᱫᱚ ᱨᱟᱹᱥᱠᱟᱹ ᱨᱮᱱᱟᱜ ᱜᱮ ᱠᱟᱱᱟ, ᱜᱚᱨᱚᱵᱽ ᱨᱮᱱᱟᱜ ᱜᱮ ᱠᱟᱱᱟ᱾ ᱛᱚᱵᱮ ᱤᱧ ᱡᱮᱞᱮᱠᱟᱧ ᱵᱩᱡᱷᱟᱹᱣ ᱠᱮᱜᱼᱟ, ᱛᱚᱵᱮ 50 ᱵᱚᱪᱷᱚᱨ ᱱᱚᱣᱟ ᱫᱚ ᱮᱴᱟᱜ ᱫᱤᱠᱩ ᱦᱚᱯᱚᱱ ᱠᱚ ᱥᱮ ᱪᱷᱟᱹᱛᱤᱠ ᱠᱚᱣᱟᱜ ᱡᱩᱫᱤ ᱱᱚᱣᱟ ᱟᱠᱷᱲᱟ ᱦᱩᱭ ᱠᱚᱜᱼᱟ, ᱤᱧᱟᱹᱜ ᱵᱩᱡᱷᱟᱹᱣ ᱛᱮᱫᱚ ᱱᱚᱣᱟ ᱫᱚ ᱤᱧ ᱫᱚ ᱚᱠᱚᱭ ᱦᱚᱸ ᱡᱮ ᱩᱱᱠᱩ ᱫᱚ ᱡᱮ ᱫᱚᱥᱮᱫ ᱠᱚᱣᱟᱹᱧ ᱥᱮ ᱚᱱᱠᱟ ᱫᱚ ᱵᱟᱝᱟ᱾ ᱛᱚ ᱢᱤᱫᱴᱟᱝ 50 ᱵᱚᱪᱷᱚᱨ ᱢᱟᱱᱮ ᱟᱹᱰᱤ ᱢᱟᱨᱟᱝ ᱢᱤᱫᱴᱟᱝ ᱤᱭᱟᱹ ᱠᱟᱱᱟ, ᱟᱹᱰᱤ ᱢᱟᱨᱟᱝ ᱢᱤᱫᱴᱟᱝ ᱤᱭᱟᱹ ᱚᱠᱛᱚ᱾ ᱟᱠᱷᱲᱟ ᱜᱮ ᱥᱟᱯᱲᱟᱣ ᱦᱮᱸ, ᱠᱚᱜᱼᱟ᱾ ᱟᱫᱚ ᱚᱱᱟᱨᱮ ᱟᱨᱦᱚᱸ ᱢᱟᱨᱟᱝ ᱧᱚᱜ ᱠᱚᱨᱟᱣ ᱜᱟᱱ ᱠᱚᱜᱼᱟ᱾ ᱟᱫᱚ ᱱᱚᱣᱟ ᱫᱚ ᱥᱮᱠᱥᱚᱱ ᱨᱮᱱ ᱵᱮᱯᱟᱨ, ᱡᱟᱦᱟᱸᱭ ᱟᱸᱜᱤᱵᱷᱟᱨ ᱢᱮᱱᱟᱜ ᱠᱚᱣᱟ, ᱚᱯᱷᱤᱥᱟᱨ ᱠᱚ ᱢᱮᱱᱟᱜ ᱠᱚᱣᱟ ᱱᱚᱣᱟ ᱰᱤᱯᱟᱨᱴᱢᱮᱱᱴ᱾ ᱱᱤᱛᱚᱜ ᱢᱟ ᱫᱩᱠ ᱨᱮᱭᱟᱜ ᱠᱟᱛᱷᱟ, ᱥᱟᱱᱛᱟᱲᱤ ᱟᱠᱷᱲᱟ ᱪᱟᱞᱟᱜ ᱠᱟᱱᱟ ᱫᱤᱠᱩ ᱦᱚᱯᱚᱱ ᱠᱚ ᱚᱯᱷᱤᱥᱟᱨ ᱟᱱᱰᱟᱨ ᱨᱮ᱾ ᱛᱟᱦᱞᱮ ᱩᱱᱤ ᱫᱚ ᱟᱫᱚ ᱟᱵᱚᱣᱟᱜ ᱫᱚ ᱚᱠᱚᱭ ᱠᱚᱫᱚ ᱪᱮᱫ ᱞᱮᱠᱟᱭ ᱵᱩᱡᱷᱟᱹᱣᱟ, ᱨᱚᱲ ᱵᱟᱭ ᱵᱟᱲᱟᱭᱟ, ᱪᱮᱫ ᱦᱚᱸ ᱵᱟᱭ ᱵᱟᱲᱟᱭᱟ, ᱠᱷᱚᱡᱽ ᱟᱡ ᱫᱚ ᱪᱮᱫᱟᱜ ᱠᱷᱚᱡᱚᱜᱼᱟᱭ? ᱛᱚ ᱵᱷᱟᱜᱮ ᱵᱩᱡᱷᱟᱹᱜ ᱠᱟᱱᱟ ᱡᱮ 50 ᱵᱚᱪᱷᱚᱨ ᱨᱮᱱᱟᱜ ᱱᱚᱜᱼᱚᱭ ᱡᱮ ᱢᱤᱫᱴᱟᱝ ᱜᱳᱞᱰᱮᱱ ᱡᱩᱵᱽᱞᱤ ᱥᱮ ᱥᱚᱱᱮᱜᱚᱲ ᱦᱟᱥᱮᱞᱟᱝ ᱡᱟᱦᱟᱸ ᱟᱠᱷᱲᱟ ᱥᱟᱯᱲᱟᱣ ᱮᱱᱟ, ᱚᱱᱟ ᱨᱮ ᱱᱚᱜᱼᱚᱭ ᱥᱮᱞᱮᱫ ᱦᱩᱭᱱᱟ᱾ ᱛᱚᱵᱮ ᱟᱨᱦᱚᱸ ᱵᱷᱟᱹᱜᱤ ᱠᱚᱜᱼᱟ ᱱᱚᱣᱟ ᱡᱩᱫᱤ ᱟᱨᱦᱚᱸ ᱫᱚᱢᱮᱞ ᱫᱚᱢᱮᱞ ᱦᱚᱲ ᱠᱚ ᱦᱮᱡ ᱫᱟᱲᱮ ᱠᱚᱜᱼᱟ, ᱴᱟᱢᱟᱠ ᱛᱩᱢᱫᱟᱜ ᱟᱛᱮ ᱦᱮᱡ ᱠᱟᱛᱮ ᱱᱚᱰᱮ ᱡᱩᱫᱤ ᱠᱚ ᱮᱠᱵᱟᱨᱮ ᱠᱚ ᱫᱩᱞ ᱫᱩᱞᱟᱹᱣ ᱜᱚᱫ ᱠᱮᱭᱟ, ᱛᱟᱦᱚᱞᱮ ᱠᱷᱟᱱ ᱟᱨᱦᱚᱸ ᱱᱟᱯᱟᱭ ᱵᱩᱡᱷᱟᱹᱣ ᱠᱚᱜᱼᱟ, ᱦᱚᱲ ᱠᱚᱦᱚᱸ ᱠᱚ ᱵᱩᱡᱷᱟᱹᱣ ᱠᱮᱭᱟ᱾ ᱥᱟᱢᱟᱝ ᱨᱮ ᱨᱟᱡᱽ ᱵᱷᱚᱵᱚᱱ ᱢᱮᱱᱟᱜᱼᱟ, ᱵᱤᱫᱷᱟᱱ ᱥᱚᱵᱷᱟ ᱵᱷᱚᱵᱚᱱ ᱢᱮᱱᱟᱜᱼᱟ, ᱱᱚᱛᱮ ᱤᱰᱮᱱ ᱜᱟᱨᱰᱮᱱ ᱢᱮᱱᱟᱜᱼᱟ᱾ ᱤᱧᱟᱹᱜ ᱵᱩᱡᱷᱟᱹᱣ ᱛᱮᱫᱚ ᱵᱟᱵᱩᱜᱷᱟᱴ ᱠᱚ ᱢᱮᱱᱟᱜᱼᱟ, ᱦᱚᱲ ᱠᱚᱠᱚ ᱦᱮᱡ ᱡᱟᱣᱨᱟ ᱩᱛᱟᱹᱨ ᱠᱚᱜᱼᱟ ᱠᱚ ᱡᱮ ᱪᱮᱫ ᱪᱤᱠᱟᱹᱭᱮᱱᱟ ᱥᱟᱱᱛᱟᱲᱤ, ᱚᱞ ᱤᱱᱰᱤᱭᱟ ᱨᱮᱰᱤᱭᱳ, ᱱᱚᱣᱟ ᱟᱠᱟᱥᱵᱟᱱᱤ ᱵᱷᱚᱵᱚᱱ ᱨᱮ ᱥᱟᱱᱛᱟᱲ ᱪᱮᱫᱟᱜ ᱠᱚ ᱮᱱᱮᱡ ᱥᱮᱨᱮᱧᱮᱜᱼᱟ? ᱱᱚᱝᱠᱟ ᱦᱩᱭ ᱞᱮᱱᱠᱷᱟᱱ ᱤᱧᱟᱹᱜ ᱵᱩᱡᱷᱟᱹᱣ ᱛᱮᱫᱚ ᱟᱨᱦᱚᱸ ᱵᱷᱟᱹᱜᱤ ᱠᱚᱜᱼᱟ᱾ ᱮᱱᱠᱷᱟᱱ ᱱᱚᱣᱟ ᱨᱮᱱᱟᱜ ᱚᱡᱮ ᱫᱚ ᱪᱮᱫ ᱠᱟᱱᱟ? ᱱᱚᱣᱟ ᱚᱡᱮ ᱫᱚ ᱪᱮᱫ ᱠᱟᱱᱟ? ᱫᱤᱠᱩ ᱦᱚᱯᱚᱱ ᱚᱯᱷᱤᱥᱟᱨ ᱠᱟᱱᱟ ᱠᱚ, ᱟᱫᱚ ᱥᱟᱱᱛᱟᱲ ᱚᱯᱷᱤᱥᱟᱨ ᱡᱩᱫᱤ ᱛᱟᱦᱮᱸ ᱠᱚᱜᱼᱟᱭ ᱱᱤᱛᱚᱜ, ᱛᱟᱦᱚᱞᱮ 50 ᱵᱚᱪᱷᱚᱨ ᱞᱟᱹᱜᱤᱫ ᱛᱮ ᱡᱟᱦᱟᱸ ᱮᱞᱚᱴᱢᱮᱱᱴ ᱴᱟᱠᱟ ᱠᱟᱹᱣᱰᱤ ᱛᱚ ᱫᱚᱨᱠᱟᱨ᱾ 1975 ᱠᱷᱚᱱ ᱠᱚᱢ ᱥᱟᱱᱛᱟᱲᱤ ᱟᱨᱴᱤᱥᱴ ᱠᱚᱢ ᱞᱟᱹᱭ, ᱜᱟᱭᱱᱟᱦᱟᱨᱤ ᱠᱚᱢ ᱞᱟᱹᱭ, ᱴᱚᱠᱟᱨ ᱠᱚᱢ ᱞᱟᱹᱭ, ᱛᱷᱩᱛᱤ ᱠᱚ ᱡᱟᱦᱟᱸ ᱠᱚ ᱦᱤᱡᱩᱜ ᱠᱟᱱᱟ, ᱩᱱᱠᱩ ᱜᱤᱫᱽᱨᱟᱹ ᱠᱚᱣᱟᱜ ᱢᱤᱨᱩ ᱟᱲᱟᱝ, ᱱᱮᱛᱟᱨ ᱡᱩᱣᱟᱹᱱ ᱠᱚ ᱟᱠᱷᱲᱟ ᱦᱩᱭᱩᱜ ᱠᱟᱱᱟ, ᱞᱟᱭᱤᱵᱷ ᱯᱨᱳᱜᱨᱟᱢ ᱦᱩᱭᱩᱜ ᱠᱟᱱᱟ, ᱠᱚᱢ ᱜᱟᱱ ᱦᱚᱲ ᱫᱚ ᱱᱚᱰᱮ ᱵᱟᱠᱚ ᱦᱤᱡᱩᱜ ᱠᱟᱱᱟ᱾ ᱢᱮᱱᱠᱷᱟᱱ ᱩᱱᱠᱩ ᱟᱹᱜᱩ ᱞᱟᱹᱜᱤᱫ ᱛᱮ ᱡᱟᱦᱟᱸ ᱴᱟᱠᱟ ᱯᱩᱭᱥᱟᱹ ᱨᱮᱭᱟᱜ ᱞᱟᱹᱠᱛᱤ ᱛᱟᱦᱮᱸ ᱠᱟᱱᱟ, ᱚᱱᱟ ᱠᱚ ᱯᱟᱞᱮᱱ ᱥᱚᱨᱠᱟᱨ ᱯᱟᱦᱴᱟ ᱠᱷᱚᱱ ᱚᱱᱠᱟ ᱵᱟᱝ ᱠᱚ ᱟᱹᱫᱟᱹᱭ ᱫᱟᱲᱮ ᱟᱠᱟᱣᱟᱜᱼᱟ᱾ ᱚᱱᱟ ᱠᱷᱟᱹᱛᱤᱨ ᱛᱮ ᱟᱠᱷᱲᱟ ᱫᱚ ᱦᱩᱭᱩᱜ ᱠᱟᱱ ᱜᱮᱭᱟ, ᱢᱮᱱᱠᱷᱟᱱ ᱟᱫᱚ ᱚᱱᱠᱟ ᱡᱟᱠ ᱡᱚᱢᱚᱠ ᱥᱟᱺᱦᱤᱡ ᱫᱚ ᱵᱟᱝ ᱵᱩᱡᱷᱟᱹᱜ ᱠᱟᱱᱟ᱾ ᱛᱚᱵᱮ ᱢᱚᱱᱮ ᱨᱮᱫᱚ ᱨᱟᱹᱥᱠᱟᱹ ᱵᱩᱡᱷᱟᱹᱜ ᱠᱟᱱᱟ ᱡᱮ 50 ᱥᱮᱨᱢᱟ ᱱᱚᱜᱼᱚᱭ ᱯᱟᱨᱚᱢᱮᱱᱟ ᱥᱟᱱᱛᱟᱲᱤ ᱟᱠᱷᱲᱟ᱾ ᱞᱮᱛᱟᱲ ᱩᱱ ᱠᱷᱚᱱ ᱦᱮᱡ ᱤᱫᱤᱜ ᱠᱟᱱᱟ, ᱱᱤᱛᱚᱜ ᱪᱟᱞᱟᱣ ᱤᱫᱤᱜ ᱠᱟᱱᱟ᱾ ᱦᱮᱸ, ᱪᱟᱞᱟᱣ ᱤᱫᱤᱜ ᱠᱟᱱᱟ, ᱱᱚᱣᱟ ᱫᱚ ᱨᱟᱹᱥᱠᱟᱹ ᱵᱩᱡᱷᱟᱹᱜ ᱠᱟᱱᱟ᱾ ᱱᱟᱯᱟᱭ ᱛᱮ᱾ ᱛᱮᱦᱮᱧ ᱞᱮᱠᱟᱱ ᱫᱤᱱ ᱨᱮ ᱱᱚᱜᱼᱚᱭ ᱥᱮᱴᱮᱨ ᱠᱟᱛᱮ ᱛᱮᱦᱮᱧ ᱤᱧ ᱱᱤᱡᱮ ᱠᱷᱚᱵᱚᱨᱤᱧ ᱛᱟᱦᱮᱱ ᱠᱟᱱᱟ ᱱᱟᱜ, ᱨᱟᱹᱥᱠᱟᱹ ᱜᱮ ᱵᱩᱡᱷᱟᱹᱜ ᱠᱟᱱᱟ᱾ ᱛᱚᱵᱮ ᱟᱨᱦᱚᱸ ᱟᱹᱰᱤ ᱨᱟᱹᱥᱠᱟᱹ ᱵᱩᱡᱷᱟᱹᱣ ᱠᱚᱜᱼᱟ ᱡᱩᱫᱤ ᱟᱨᱦᱚᱸ ᱫᱚᱢᱮᱞ ᱫᱚᱢᱮᱞ ᱟᱹᱰᱤ ᱥᱟᱸᱜᱮ ᱥᱟᱱᱛᱟᱲ ᱵᱚᱭᱦᱟ ᱢᱤᱥᱨᱟ ᱦᱮᱡ ᱠᱟᱛᱮ ᱱᱚᱰᱮ ᱠᱚ ᱫᱩᱞ ᱫᱩᱞᱟᱹᱣ ᱫᱟᱲᱮ ᱠᱮᱭᱟ ᱠᱚ, ᱛᱟᱦᱚᱞᱮ ᱠᱷᱟᱱ ᱥᱟᱹᱨᱤᱜᱮ ᱟᱨᱦᱚᱸ ᱨᱟᱹᱥᱠᱟᱹ ᱵᱩᱡᱷᱟᱹᱣ ᱠᱚᱜᱼᱟ᱾ ᱟᱭᱢᱟ ᱥᱟᱨᱦᱟᱣ᱾ ᱟᱨ ᱧᱮᱞᱮ ᱛᱟᱵᱚᱱ ᱯᱮ, ᱮᱠᱫᱚᱢ ᱟᱵᱚᱣᱟᱜ ᱫᱚᱭ ᱥᱟᱵ ᱫᱚᱦᱚ ᱟᱠᱟᱫᱟ᱾ ᱫᱷᱩᱛᱤ ᱠᱟᱛᱮ ᱢᱮᱱᱟᱭᱟ ᱠᱳᱞᱠᱟᱛᱟ ᱱᱟᱜᱟᱨ ᱨᱮ, ᱡᱟᱦᱟᱸ ᱫᱚ ᱵᱟᱡᱟᱨ, ᱟᱹᱰᱤ ᱦᱚᱲ ᱜᱮᱵᱚᱱ ᱞᱟᱡᱟᱜᱼᱟ᱾ ᱠᱤᱱᱛᱩ ᱮᱠᱫᱚᱢ ᱱᱩᱭ ᱫᱚ ᱫᱷᱩᱛᱤ ᱠᱟᱛᱮ ᱦᱮᱡ ᱟᱠᱟᱱᱟᱭ ᱛᱮᱦᱮᱧ ᱫᱚ, ᱟᱵᱚᱣᱟᱜ ᱯᱟᱹᱧᱪᱤ ᱫᱷᱩᱛᱤ᱾ ᱟᱪᱪᱷᱟ᱾ ᱟᱨ ᱱᱚᱜᱼᱚᱭ᱾ ᱟᱪᱪᱷᱟ, ᱴᱷᱤᱠ ᱜᱮᱭᱟ᱾ ᱦᱮᱸ, ᱡᱚᱦᱟᱨ ᱜᱮ ᱟᱭᱢᱟ ᱜᱚᱢᱠᱮ᱾ ᱥᱟᱨᱦᱟᱣ᱾ ᱟᱭᱢᱟ ᱥᱟᱨᱦᱟᱣ᱾ ᱱᱚᱝᱠᱟ ᱜᱮ ᱞᱮᱛᱟᱲ ᱜᱮ ᱪᱟᱞᱟᱣ ᱤᱫᱤ ᱯᱮ ᱛᱟᱵᱚᱱ᱾ ᱦᱳᱭ, ᱟᱨ ᱟᱪᱪᱷᱟ᱾ ᱱᱚᱝᱠᱟ ᱜᱮ ᱟᱞᱚ ᱦᱟᱹᱯᱤᱫᱚᱜ ᱢᱟ᱾ ᱥᱟᱵ ᱫᱚᱦᱚᱭ ᱛᱟᱵᱚᱱ ᱯᱮ᱾ ᱦᱳᱭ, ᱟᱨ ᱱᱚᱝᱠᱟ ᱜᱮ ᱟᱯᱮ ᱦᱚᱸ ᱦᱤᱡᱩᱜ ᱯᱮ, ᱱᱚᱝᱠᱟ ᱯᱮ ᱦᱮᱡ ᱞᱮᱱᱠᱷᱟᱱ ᱟᱞᱮ ᱦᱚᱸ ᱛᱟᱦᱚᱞᱮ ᱵᱷᱟᱜᱮ ᱞᱮ ᱵᱩᱡᱷᱟᱹᱣᱟ ᱡᱮ ᱵᱟᱝᱟ ᱱᱚᱜᱼᱚᱭ ᱦᱤᱡᱩᱜ ᱠᱟᱱᱟ ᱠᱚ, ᱧᱮᱞ ᱤᱫᱤᱭᱮᱫ ᱞᱮᱭᱟ ᱠᱚ, ᱟᱯᱮ ᱞᱮᱠᱟᱱ ᱮᱱᱛᱮᱫ ᱠᱷᱚᱵᱚᱨ ᱪᱮᱱᱮᱞ ᱦᱩᱭᱩᱜ, ᱤᱭᱩᱴᱩᱵᱟᱨ ᱪᱮᱱᱮᱞ ᱯᱮ ᱦᱩᱭᱩᱜ, ᱦᱤᱡᱩᱜ ᱠᱟᱱᱟ ᱯᱮ, ᱨᱟᱹᱥᱠᱟᱹ ᱵᱩᱡᱷᱟᱹᱜ ᱠᱟᱱᱟ᱾ ᱱᱚᱝᱠᱟ ᱜᱮ ᱦᱤᱡᱩᱜ ᱛᱟᱵᱚᱱ ᱯᱮ, ᱛᱟᱦᱚᱞᱮ ᱟᱞᱮᱭᱟᱜ ᱢᱚᱱᱮ ᱨᱮ ᱚᱱᱠᱟ ᱛᱮᱛᱟᱝ ᱛᱟᱦᱮᱱᱟ ᱡᱮ ᱟᱨᱚ ᱵᱷᱟᱹᱜᱤ ᱞᱮ ᱠᱚᱨᱟᱣ ᱤᱫᱤ ᱞᱮᱠᱷᱟᱱ ᱟᱨᱚ ᱯᱮ ᱦᱤᱡᱩᱜᱼᱟ ᱚᱱᱠᱟ᱾ ᱟᱨ ᱱᱚᱝᱠᱟ ᱜᱮ ᱟᱨᱚ ᱯᱮ ᱠᱩᱞᱤ ᱵᱟᱲᱟ ᱞᱮᱭᱟ, ᱛᱷᱩᱛᱤᱭᱟᱵᱚᱱ, ᱨᱚᱯᱚᱲᱟᱵᱚᱱ᱾ ᱟᱯᱮ ᱦᱚᱸ ᱦᱤᱡᱩᱜ ᱛᱟᱵᱚᱱ ᱯᱮ, ᱟᱯᱮᱭᱟᱜ ᱟᱺᱜᱤᱵᱷᱟᱨ ᱦᱚᱸ ᱟᱹᱰᱤ ᱢᱟᱨᱟᱝ ᱢᱮᱱᱟᱜᱼᱟ᱾ ᱟᱯᱮ ᱦᱚᱸ ᱚᱞ ᱵᱮᱞ ᱯᱮ ᱡᱮ ᱪᱮᱫᱟᱜ ᱛᱟᱞᱟ ᱜᱷᱚᱱᱴᱟ ᱨᱮᱜᱮ ᱤᱭᱟᱹ ᱢᱮᱱᱟᱜᱼᱟ, ᱛᱤᱸᱜᱩ ᱛᱷᱤᱨ ᱢᱮᱱᱟᱜᱼᱟ, ᱪᱮᱫᱟᱜ ᱱᱚᱣᱟ ᱵᱟᱝ ᱵᱟᱹᱲᱛᱤᱜ ᱠᱟᱱᱟ, ᱪᱮᱫᱟᱜ ᱠᱷᱚᱵᱚᱨ ᱢᱤᱫ ᱫᱷᱟᱣ ᱜᱮ ᱦᱩᱭᱩᱜ ᱠᱟᱱᱟ, ᱪᱮᱫᱟᱜ ᱵᱟᱨ ᱫᱷᱟᱣ ᱜᱟᱱ ᱵᱟᱝ ᱦᱩᱭᱩᱜ ᱠᱟᱱᱟ᱾ ᱟᱯᱮ ᱦᱚᱸ ᱚᱞ ᱛᱟᱵᱚᱱ ᱯᱮ ᱥᱚᱨᱠᱟᱨ ᱵᱟᱦᱟᱫᱩᱨ ᱴᱷᱮᱱ, ᱟᱯᱮ ᱦᱚᱸ ᱠᱟᱹᱡ ᱚᱱᱟ ᱠᱚ ᱛᱮᱵᱟᱜ ᱦᱚᱪᱚ ᱠᱚ ᱛᱟᱵᱚᱱ ᱯᱮ᱾ ᱛᱟᱦᱚᱞᱮ ᱠᱷᱟᱱ ᱡᱚᱛᱚ ᱦᱚᱲᱟᱜ ᱜᱚᱲᱚ ᱛᱮᱫᱚ ᱯᱟᱞᱮᱱ 50 ᱵᱚᱪᱷᱚᱨ ᱛᱮ ᱵᱟᱝ ᱦᱩᱭ ᱠᱟᱱᱟ, ᱦᱚᱭᱛᱳ ᱦᱤᱡᱩᱜ ᱠᱟᱱ ᱟᱨᱦᱚᱸ ᱠᱚᱭᱮᱠ ᱵᱚᱪᱷᱚᱨ ᱛᱮᱫᱚ ᱯᱟᱞᱮ ᱵᱚᱱ ᱫᱟᱹᱵᱤ ᱵᱚᱱ ᱟᱹᱫᱟᱹᱭ ᱫᱟᱲᱮᱭᱟᱜᱼᱟ᱾ ᱱᱚᱣᱟ ᱟᱸᱥ ᱟᱞᱮ ᱦᱚᱸᱞᱮ ᱫᱚᱦᱚᱭᱮᱫᱼᱟ, ᱤᱧ ᱦᱚᱸᱧ ᱫᱚᱦᱚᱭᱮᱫᱼᱟ᱾ ᱟᱹᱵᱤᱱ ᱵᱤᱱ ᱦᱮᱡ ᱟᱠᱟᱱᱟ, ᱟᱹᱵᱤᱱ ᱦᱚᱸ ᱟᱹᱰᱤ ᱟᱹᱰᱤ ᱥᱟᱨᱦᱟᱣ᱾